ᱦᱚᱸ ᱜᱚᱢᱠᱮ, ᱢᱟ ᱡᱚᱦᱟᱨ ᱜᱮ᱾ ᱦᱚᱸ, ᱢᱟ ᱞᱟᱥᱟᱲᱦᱮᱫ ᱡᱚᱦᱟᱨ ᱜᱮ᱾ ᱦᱳᱭ, ᱟᱹᱞᱤᱧ ᱥᱟᱶᱛᱟ ᱮᱵᱷᱮᱱ ᱠᱷᱚᱱᱟᱜ ᱞᱤᱧ ᱢᱮᱢᱮᱱ ᱠᱟᱱᱟ, ᱨᱟᱢᱞᱟᱞ ᱢᱟᱱᱰᱤ᱾ ᱦᱳᱭ᱾ ᱟᱪᱪᱷᱟ, ᱟᱫᱚ ᱦᱟᱸᱜ ᱥᱳᱥᱟᱞ ᱢᱤᱰᱤᱭᱟ ᱠᱚᱨᱮ ᱜᱩᱨᱞᱟᱹᱜ ᱠᱟᱱᱟ, ᱱᱚᱣᱟ ᱡᱟᱦᱟᱸ ᱢᱚᱭᱥᱚᱱ ᱪᱟᱹᱞᱩᱜ ᱠᱟᱱᱟ, ᱢᱮᱱᱫᱚ ᱥᱚᱨᱚᱥᱚᱛᱤ ᱯᱩᱡᱟᱹ ᱪᱮᱛᱟᱱ ᱨᱮ ᱡᱟᱦᱟᱸ ᱟᱹᱰᱤ ᱩᱛᱟᱹᱨ ᱱᱤᱛᱚᱜ ᱥᱟᱶᱛᱟ ᱥᱚᱢᱟᱡᱽ ᱨᱮ ᱟᱹᱰᱤ ᱜᱟᱱ ᱡᱟᱭᱜᱟ ᱨᱮᱜᱮ ᱚᱱᱠᱟ ᱯᱩᱡᱟᱹ ᱯᱟᱥᱟ ᱦᱩᱭᱩᱜ ᱠᱟᱱ ᱜᱮᱭᱟ᱾ ᱢᱮᱱᱠᱷᱟᱱ ᱱᱚᱰᱮ ᱢᱤᱫᱴᱮᱱ ᱟᱞᱟᱜᱽ ᱨᱚᱠᱚᱢ ᱢᱤᱫᱴᱮᱱ ᱥᱳᱥᱟᱞ ᱢᱤᱰᱤᱭᱟ ᱨᱮᱞᱤᱧ ᱧᱮᱞ ᱠᱮᱜᱼᱟ, ᱟᱵᱮᱱ ᱦᱟᱸᱜ ᱢᱤᱫᱴᱮᱱ ᱟᱵᱮᱫᱚᱱ ᱠᱚᱯᱤ ᱵᱮᱱ ᱮᱢ ᱟᱠᱟᱜᱼᱟ, ᱡᱟᱦᱟᱸ ᱫᱚ to the TIC Kharabon Primary School᱾ ᱦᱳᱭ᱾ ᱟᱫᱚ ᱡᱟᱦᱟᱸ ᱟᱵᱮᱱ ᱥᱟᱵᱡᱮᱠᱴ ᱢᱮᱱᱟᱜ ᱛᱟᱵᱮᱱᱟ ᱟᱨᱴᱤᱠᱮᱞ 28 ᱞᱮᱠᱟᱛᱮ, ᱡᱟᱦᱟᱸ ᱟᱵᱮᱱ ᱦᱟᱸᱜ ᱮᱯᱞᱤᱠᱮᱥᱚᱱ ᱵᱮᱱ ᱮᱢ ᱠᱮᱜᱼᱟ, ᱱᱚᱣᱟ ᱪᱮᱛᱟᱱ ᱨᱮ ᱟᱵᱮᱱ ᱚᱠᱟ ᱞᱮᱠᱟ ᱫᱨᱤᱥᱴᱤᱵᱷᱚᱝᱜᱤ, ᱚᱠᱟ ᱞᱮᱠᱟ ᱩᱭᱦᱟᱹᱨ ᱠᱟᱛᱮᱫ ᱱᱤᱛᱚᱜ ᱱᱚᱣᱟ ᱟᱵᱮᱱ ᱮᱯᱞᱤᱠᱮᱥᱚᱱ ᱵᱮᱱ ᱡᱚᱢᱟ ᱠᱮᱜᱼᱟ, ᱟᱨ ᱚᱱᱟ ᱮᱞᱟᱠᱟ ᱨᱮᱱᱟᱜ ᱡᱟᱦᱟᱸ ᱢᱤᱫᱴᱮᱱ ᱯᱨᱚᱛᱤᱠᱨᱤᱭᱟ ᱱᱤᱛᱚᱜ ᱪᱮᱫ ᱞᱮᱠᱟ ᱵᱩᱡᱷᱟᱹᱜ ᱠᱟᱱᱟ, ᱱᱚᱣᱟ ᱠᱟᱹᱴᱤᱡ ᱵᱟᱲᱟᱭ ᱥᱟᱱᱟ ᱠᱟᱱᱟ, ᱚᱠᱟ ᱞᱮᱠᱟ ᱩᱭᱦᱟᱹᱨ ᱫᱷᱟᱨᱟ ᱱᱚᱣᱟ ᱥᱚᱨᱚᱥᱚᱛᱤ ᱯᱩᱡᱟᱹ ᱨᱮᱱᱟᱜ ᱥᱤᱡᱤᱱ ᱨᱮ ᱱᱚᱝᱠᱟᱱᱟᱜ ᱮᱯᱞᱤᱠᱮᱥᱚᱱ ᱵᱮᱱ ᱡᱚᱢᱟ ᱠᱮᱜᱼᱟ? ᱦᱳᱭ, ᱟᱫᱚ ᱱᱚᱣᱟ ᱢᱟ ᱡᱚᱛᱚ ᱠᱷᱚᱱᱟᱜ ᱢᱟᱲᱟᱝ ᱛᱮ ᱥᱟᱶᱛᱟ ᱮᱵᱷᱮᱱ ᱨᱮᱱ ᱡᱟᱦᱟᱸ ᱛᱤᱱᱟᱹᱜ ᱜᱮ ᱯᱷᱚᱞᱳᱣᱟᱨ ᱠᱚ ᱢᱮᱱᱟᱜ ᱠᱚᱣᱟ ᱟᱨ ᱫᱤᱥᱚᱢ ᱦᱚᱲ ᱠᱚ, ᱟᱨ ᱡᱟᱦᱟᱸ ᱛᱤᱱᱟᱹᱜ ᱜᱮ ᱫᱤᱥᱚᱢ ᱨᱮ, ᱱᱚᱣᱟ ᱵᱷᱟᱨᱚᱛ ᱫᱤᱥᱚᱢ ᱨᱮᱠᱚ ᱵᱟᱥ ᱟᱠᱟᱱ ᱥᱟᱱᱟᱢ ᱢᱟᱹᱱᱢᱤ ᱠᱚᱴᱷᱮᱱ ᱤᱧᱟᱹᱜ ᱟᱹᱰᱤ ᱩᱥᱛᱟᱹᱭ ᱞᱟᱥᱟᱲᱦᱮᱫ ᱡᱚᱦᱟᱨ᱾ ᱟᱨ ᱡᱟᱹᱛᱤ, ᱫᱷᱚᱨᱢᱚ, ᱵᱚᱨᱱᱚ ᱱᱤᱨᱵᱤᱥᱮᱥᱮ ᱡᱟᱦᱟᱸ ᱢᱤᱫᱴᱟᱝ ᱵᱷᱟᱨᱚᱛ ᱨᱮᱱᱟᱜ ᱟᱹᱱ ᱟᱹᱨᱤ ᱞᱮᱠᱟᱛᱮ ᱚᱞ ᱛᱚᱞ ᱟᱠᱟᱱᱟ, ᱟᱨ ᱱᱚᱣᱟ ᱚᱞ ᱛᱚᱞ ᱟᱠᱟᱱᱟ ᱱᱚᱣᱟ 26 ᱡᱟᱱᱩᱣᱟᱨᱤ 1950 ᱨᱮᱱᱟᱜ ᱡᱟᱦᱟᱸ 26 ᱡᱟᱱᱩᱣᱟᱨᱤ ᱨᱮ ᱵᱷᱟᱨᱚᱛ ᱫᱤᱥᱚᱢ ᱨᱮ ᱱᱚᱣᱟ ᱟᱹᱱ ᱟᱹᱨᱤ ᱫᱚ ᱞᱟᱹᱜᱩᱭᱮᱱᱟ, ᱟᱨ ᱚᱱᱟ ᱵᱚ ᱧᱮᱞ ᱟᱠᱟᱫᱼᱟ, ᱟᱨ ᱱᱤᱛ ᱦᱚᱸ ᱚᱱᱟ ᱪᱟᱹᱞᱩᱜ ᱠᱟᱱᱟ᱾ ᱚᱱᱟ ᱞᱮᱠᱟᱛᱮ ᱟᱨᱴᱤᱠᱮᱞ 28 ᱨᱮ ᱫᱚ ᱱᱚᱣᱟ ᱜᱮ ᱢᱮᱱᱟᱜᱼᱟ ᱡᱮ ᱵᱷᱟᱨᱚᱛ ᱫᱤᱥᱚᱢ ᱨᱮ ᱱᱚᱣᱟ ᱵᱷᱟᱨᱚᱛ ᱥᱚᱨᱠᱟᱨ ᱪᱮ ᱱᱚᱣᱟ ᱨᱟᱥᱴᱨᱚ ᱢᱟᱫᱽᱫᱷᱚᱢ ᱛᱮ, ᱱᱚᱣᱟ ᱫᱤᱥᱚᱢ ᱥᱚᱨᱠᱟᱨᱟᱜ ᱢᱟᱫᱽᱫᱷᱚᱢ ᱛᱮ ᱡᱟᱦᱟᱸ ᱜᱮ ᱥᱤᱠᱠᱷᱟ ᱯᱨᱚᱛᱤᱥᱴᱷᱟᱱ ᱠᱚ ᱪᱟᱹᱞᱩᱜᱼᱟ ᱠᱟᱹᱣᱰᱤ ᱜᱚᱲᱚ ᱛᱮ, ᱚᱱᱟ ᱠᱚᱨᱮ ᱫᱚ ᱢᱤᱫᱴᱟᱝ ᱫᱷᱚᱨᱚᱢ ᱨᱮᱱᱟᱜ, ᱢᱟᱱᱮ ᱫᱷᱟᱨᱢᱤᱠ ᱢᱤᱫᱴᱟᱝ ᱱᱤᱨᱫᱮᱥ ᱪᱮ ᱚᱸᱰᱮ ᱫᱚ ᱚᱱᱠᱟᱱᱟᱜ ᱯᱚᱴᱷᱚᱱ ᱯᱟᱴᱷᱚᱱ, ᱢᱟᱱᱮ ᱡᱟᱦᱟᱸ ᱞᱮᱠᱟᱛᱮ ᱚᱱᱟ ᱵᱚᱸᱜᱟ ᱵᱩᱨᱩ ᱚᱱᱠᱟᱱᱟᱜ ᱫᱚ ᱵᱟᱭ ᱜᱟᱱᱚᱜᱼᱟ ᱢᱮᱱᱛᱮ ᱱᱚᱣᱟ ᱫᱚ ᱟᱨᱴᱤᱠᱮᱞ 28 ᱨᱮᱜᱮ ᱱᱚᱣᱟ ᱩᱞᱞᱮᱠᱷ ᱢᱮᱱᱟᱜᱼᱟ᱾ ᱦᱮᱸ᱾ ᱟᱪᱪᱷᱟ᱾ ᱟᱫᱚ ᱮᱱᱠᱷᱟᱱ ᱱᱤᱱᱟᱹᱝ ᱛᱮ ᱱᱚᱣᱟ ᱠᱟᱛᱷᱟ ᱦᱩᱭᱮᱱᱟ, ᱠᱷᱚᱲᱵᱚᱱ ᱯᱨᱟᱭᱢᱟᱨᱤ ᱥᱠᱩᱞ ᱢᱟᱱᱮ ᱟᱞᱮ ᱟᱹᱛᱩ ᱠᱟᱱ ᱜᱮᱭᱟ, ᱥᱟᱹᱣᱲᱤ ᱵᱤᱨ ᱜᱮ ᱱᱟᱦᱟᱜ ᱵᱟᱝᱞᱟ ᱛᱮᱠᱚ ᱠᱷᱚᱲᱵᱚᱱ ᱟᱠᱟᱫ ᱞᱮᱭᱟ᱾ ᱛᱚ ᱱᱚᱣᱟ ᱯᱨᱟᱭᱢᱟᱨᱤ ᱥᱠᱩᱞ ᱫᱚ 1979 ᱥᱟᱞ ᱠᱷᱚᱱᱟᱜ ᱮᱛᱚᱦᱚᱵ ᱟᱠᱟᱱᱟ ᱟᱨ ᱱᱤᱛᱚᱜ 2025 ᱨᱮᱱᱟᱜ ᱦᱮᱡ ᱮᱱᱟ᱾ ᱢᱮᱱᱠᱷᱟᱱ ᱚᱸᱰᱮ ᱨᱤᱱᱤᱡ TIC ᱥᱟᱶᱛᱮ ᱡᱟᱦᱟᱸ ᱜᱮ ᱥᱟᱱᱛᱟᱲᱤ ᱢᱤᱰᱤᱭᱟᱢ ᱨᱤᱱᱤᱡ ᱯᱮᱨᱟ ᱴᱤᱪᱟᱨ ᱢᱮᱱᱟᱜ ᱠᱤᱱᱟ ᱟᱨ ᱢᱤᱫᱴᱟᱝ ᱵᱟᱝᱞᱟ ᱢᱤᱰᱤᱭᱟᱢ ᱨᱮᱱ ᱯᱮᱨᱟ ᱴᱤᱪᱟᱨ ᱢᱮᱱᱟᱭᱟ᱾ ᱟᱫᱚ ᱦᱚᱞᱟ ᱪᱟᱞᱟᱣᱮᱱ 31 ᱡᱟᱱᱩᱣᱟᱨᱤ 2025 ᱦᱤᱞᱳᱜ ᱮᱯᱞᱤᱠᱮᱥᱚᱱ ᱮᱢ ᱦᱩᱭᱮᱱᱟ᱾ ᱢᱮᱱᱠᱷᱟᱱ ᱮᱯᱞᱤᱠᱮᱥᱚᱱ ᱢᱟᱲᱟᱝ ᱨᱮ ᱟᱞᱮ ᱠᱚᱢ ᱥᱮ ᱠᱚᱢ 1-1.5 ᱜᱷᱚᱱᱴᱟ ᱞᱮ ᱟᱞᱳᱪᱚᱱᱟ ᱟᱠᱟᱫᱟᱞᱮ᱾ ᱱᱩᱠᱤᱱ ᱠᱤᱱ ᱛᱟᱦᱮᱸ ᱠᱟᱱᱟ ᱠᱤᱱ ᱡᱟᱦᱟᱸᱭ TIC ᱢᱮᱱᱟᱭᱟ ᱫᱮᱵᱟᱥᱤᱥ ᱦᱟᱞᱫᱟᱨ ᱜᱚᱢᱠᱮ, ᱤᱱᱟᱹ ᱛᱟᱭᱱᱚᱢ ᱡᱟᱦᱟᱸᱭ ᱥᱟᱱᱛᱟᱲᱤ ᱢᱤᱰᱤᱭᱟᱢ ᱨᱮᱱ ᱯᱮᱨᱟ ᱴᱤᱪᱟᱨ ᱢᱮᱱᱟᱭᱟ ᱥᱨᱤᱠᱟᱱᱛᱚ ᱦᱮᱢᱵᱨᱚᱢ ᱜᱚᱢᱠᱮ, ᱤᱱᱟᱹ ᱛᱟᱭᱱᱚᱢ ᱡᱟᱦᱟᱸᱭ ᱫᱷᱚᱱᱚᱱᱡᱚᱭ ᱢᱟᱦᱟᱛᱚ ᱜᱚᱢᱠᱮ, ᱩᱱᱤ ᱫᱚ ᱵᱟᱝᱞᱟ ᱯᱮᱨᱟ ᱠᱟᱱᱟᱭ᱾ ᱟᱞᱮ ᱟᱠᱚ ᱯᱮ ᱦᱚᱲ ᱟᱨ ᱤᱧ ᱢᱮᱥᱟ ᱯᱩᱱ ᱦᱚᱲ, ᱟᱞᱮ ᱯᱩᱱ ᱦᱚᱲ 1-1.5 ᱜᱷᱚᱱᱴᱟ ᱞᱮ ᱟᱞᱳᱪᱚᱱᱟ ᱟᱠᱟᱫ ᱞᱮ᱾ ᱟᱞᱳᱪᱚᱱᱟ ᱨᱮ ᱱᱚᱣᱟ ᱜᱮ ᱦᱮᱡ ᱮᱱᱟ, ᱟᱠᱚ ᱠᱚ ᱜᱟᱨᱡᱮᱱ ᱠᱚ ᱢᱤᱴᱤᱝ ᱠᱚ ᱦᱚᱦᱚ ᱠᱚ ᱛᱟᱦᱮᱸ ᱠᱟᱱᱟ, ᱚᱱᱟ ᱥᱟᱱᱛᱟᱲᱤ ᱢᱤᱰᱤᱭᱟᱢ ᱟᱨ ᱵᱟᱝᱞᱟ ᱢᱤᱰᱤᱭᱟᱢ ᱛᱤᱱᱟᱹᱜ ᱜᱟᱱ ᱚᱠᱟ ᱢᱤᱰᱤᱭᱟᱢ ᱛᱮᱯᱮ ᱯᱟᱲᱦᱟᱣ ᱦᱚᱪᱚ ᱠᱚᱣᱟ᱾ ᱢᱮᱱᱠᱷᱟᱱ ᱱᱚᱰᱮ ᱢᱟᱲᱟᱝ ᱨᱤᱧ ᱞᱟᱹᱭ ᱛᱤᱭᱳᱜ ᱜᱚᱫ ᱠᱟᱜ ᱠᱟᱱᱟ ᱡᱮ ᱠᱷᱚᱲᱵᱚᱱ ᱯᱨᱟᱭᱢᱟᱨᱤ ᱥᱠᱩᱞ ᱫᱚ 23 ᱡᱩᱞᱟᱭ 2024 ᱨᱮ ᱯᱚᱥᱪᱤᱢ ᱵᱚᱝᱜᱚ ᱥᱚᱨᱠᱟᱨ ᱢᱟᱫᱽᱫᱷᱚᱢ ᱛᱮ ᱥᱟᱱᱛᱟᱲᱤ ᱢᱤᱰᱤᱭᱟᱢ ᱮᱯᱨᱩᱵᱮᱞ ᱮ ᱧᱟᱢ ᱟᱠᱟᱫᱼᱟ᱾ ᱟᱨ ᱚᱱᱟ ᱢᱟᱲᱟᱝ 1979 ᱥᱟᱞ ᱠᱷᱚᱱ ᱫᱚ ᱱᱟᱦᱟᱜ ᱵᱟᱝᱞᱟ ᱢᱤᱰᱤᱭᱟᱢ ᱛᱮᱜᱮ ᱛᱟᱦᱮᱸ ᱠᱟᱱᱟ᱾ ᱟᱫᱚ ᱛᱚᱵᱮ ᱢᱮᱱᱠᱷᱟᱱ ᱟᱠᱚᱣᱟᱜ ᱠᱟᱛᱷᱟ ᱞᱮᱠᱟᱛᱮ ᱡᱮ ᱢᱤᱴᱤᱝ ᱠᱚ ᱫᱚᱦᱚ ᱞᱮᱜᱼᱟ, ᱜᱟᱨᱡᱮᱱ ᱢᱤᱴᱤᱝ, ᱟᱨ ᱚᱸᱰᱮ ᱫᱚ ᱛᱤᱱᱟᱹᱜ 22ᱴᱤ ᱥᱮ 23ᱴᱤ ᱜᱤᱫᱽᱨᱟᱹ ᱫᱚ ᱱᱟᱦᱟᱜ ᱵᱟᱝᱞᱟ ᱢᱤᱰᱤᱭᱟᱢ ᱠᱚ ᱯᱟᱲᱦᱟᱜᱼᱟ, ᱜᱟᱨᱡᱮᱱ ᱠᱚ ᱞᱟᱹᱭ ᱟᱠᱟᱫᱼᱟ᱾ ᱟᱨ ᱢᱤᱫᱴᱟᱝ ᱜᱤᱫᱽᱨᱟᱹ ᱜᱮ ᱚᱱᱞᱤ ᱯᱷᱚᱨ 3 ᱠᱞᱟᱥ, ᱩᱱᱤ ᱫᱚ ᱧᱩᱛᱩᱢ ᱛᱟᱭ ᱥᱩᱞᱮᱠᱷᱟ ᱥᱚᱨᱮᱱ, ᱟᱡ ᱵᱟᱵᱟ ᱧᱩᱛᱩᱢ ᱠᱚᱢᱯᱟᱱᱤ ᱥᱚᱨᱮᱱ᱾ ᱱᱩᱭ ᱜᱮ ᱥᱟᱱᱛᱟᱲᱤ ᱢᱤᱰᱤᱭᱟᱢ ᱫᱚ ᱮᱠᱢᱟᱛᱨᱚ ᱪᱮ ᱩᱱᱤ ᱢᱤᱫᱴᱟᱝ ᱥᱴᱩᱰᱮᱱᱴ ᱜᱮ ᱯᱟᱲᱦᱟᱜᱼᱟᱭ᱾ ᱱᱚᱣᱟ ᱨᱮᱱᱟᱜ ᱠᱟᱛᱷᱟ ᱫᱚ ᱢᱟᱲᱟᱝ ᱞᱮ ᱜᱟᱞᱢᱟᱨᱟᱣ ᱠᱮᱜᱼᱟ᱾ ᱤᱱᱟᱹ ᱛᱟᱭᱱᱚᱢ ᱠᱟᱛᱷᱟ ᱦᱮᱡ ᱮᱱᱟ, ᱛᱟᱦᱚᱞᱮ ᱮᱱᱠᱷᱟᱱ ᱱᱚᱣᱟ ᱵᱚᱸᱜᱟ ᱵᱩᱨᱩ ᱤᱫᱤ ᱠᱟᱛᱮ ᱡᱮ ᱱᱚᱜᱼᱚᱭ ᱡᱟᱭᱜᱟ ᱡᱟᱭᱜᱟ ᱨᱮ ᱱᱚᱝᱠᱟ ᱠᱚ ᱵᱚᱸᱜᱟ ᱵᱩᱨᱩᱭ ᱫᱟᱠᱚ᱾ ᱟᱫᱚ ᱢᱮᱱᱮᱫᱼᱟᱭ, ᱤᱱᱟᱹ ᱦᱤᱞᱳᱜ ᱜᱮ ᱟᱞᱮ ᱫᱚᱞᱮ ᱜᱚᱴᱟ ᱠᱮᱜᱼᱟ, ᱡᱟᱦᱟᱸ ᱦᱤᱞᱳᱜ ᱥᱟᱱᱛᱟᱲᱤ ᱢᱤᱰᱤᱭᱟᱢ ᱞᱟᱹᱜᱤᱫ ᱠᱚ, ᱵᱟᱝᱞᱟ ᱢᱤᱰᱤᱭᱟᱢ ᱞᱟᱹᱜᱤᱫ ᱠᱚ ᱜᱟᱯᱟᱞᱢᱟᱨᱟᱣ ᱮᱱᱟ, ᱤᱱᱟᱹ ᱦᱤᱞᱳᱜ ᱜᱮ ᱜᱟᱨᱡᱮᱱ ᱠᱚ ᱥᱟᱶ ᱠᱚ ᱜᱟᱯᱟᱞᱢᱟᱨᱟᱣ ᱮᱱᱟ᱾ ᱟᱨ ᱚᱱᱟ ᱞᱮᱠᱟᱛᱮ ᱟᱠᱚᱣᱟᱜ ᱞᱟᱹᱭ ᱞᱮᱠᱟᱛᱮ ᱢᱮᱱᱮᱫᱼᱟ ᱠᱚ, ᱜᱟᱨᱡᱮᱱ ᱠᱚ ᱞᱟᱹᱭ ᱠᱮᱫᱟ, ᱡᱟᱦᱟᱸ ᱞᱮᱠᱟ ᱢᱟᱲᱟᱝ ᱵᱚᱸᱜᱟ ᱦᱤᱡᱩᱜ ᱠᱟᱱᱟ, ᱥᱚᱨᱚᱥᱚᱛᱤ ᱵᱚᱸᱜᱟ ᱫᱚ ᱚᱱᱠᱟ ᱜᱮ ᱵᱚᱸᱜᱟᱜᱼᱟ᱾ ᱦᱮᱸ᱾ ᱟᱪᱪᱷᱟ᱾ ᱟᱫᱚ ᱮᱱᱠᱷᱟᱱ ᱚᱱᱟ ᱨᱮᱠᱚ ᱥᱳᱭ ᱥᱟᱠᱷᱚᱨ ᱠᱟᱫᱟ ᱠᱚ, ᱛᱤᱱᱟᱹᱜ 10ᱴᱤ ᱜᱟᱱ ᱜᱟᱨᱡᱮᱱ ᱠᱚ ᱥᱟᱭᱤᱱ ᱟᱠᱟᱫᱼᱟ᱾ ᱟᱫᱚ ᱟᱫᱚ ᱠᱟᱛᱷᱟ ᱫᱚ ᱦᱩᱭᱱᱟ ᱱᱚᱣᱟ ᱜᱮ᱾ ᱟᱫᱚ ᱮᱱᱠᱷᱟᱱ ᱫᱚ ᱱᱚᱰᱮ ᱦᱤᱡᱩᱜ ᱠᱟᱱᱟ, ᱱᱚᱣᱟ ᱥᱟᱹᱣᱲᱤ ᱵᱤᱨ ᱪᱮ ᱠᱷᱚᱲᱵᱚᱱ ᱯᱨᱟᱭᱢᱟᱨᱤ ᱥᱠᱩᱞ ᱨᱮ ᱡᱟᱦᱟᱸ ᱟᱹᱛᱩ ᱫᱤᱥᱚᱢ ᱢᱮᱱᱟᱜᱼᱟ, ᱱᱚᱰᱮ ᱫᱚ ᱥᱮᱫᱟᱭ ᱠᱷᱚᱱᱟᱜ ᱜᱮ ᱟᱹᱫᱤᱵᱟᱹᱥᱤ ᱠᱚ ᱜᱮ ᱱᱟᱦᱟᱜ ᱢᱮᱱᱟᱜ ᱠᱚᱣᱟ, ᱥᱟᱱᱛᱟᱲ ᱢᱮᱱᱟᱜ ᱠᱚᱣᱟ, ᱟᱨ ᱠᱟᱹᱴᱤᱡ ᱥᱟᱺᱜᱤᱧ ᱧᱚᱜ ᱨᱮᱫᱚ ᱵᱟᱨ ᱯᱮ ᱚᱲᱟᱜ ᱜᱟᱱ ᱢᱩᱸᱰᱟᱹ ᱢᱮᱱᱟᱜ ᱠᱚᱣᱟ᱾ ᱚᱱᱟ ᱫᱚ ᱮᱴᱟᱜ, ᱚᱱᱟ ᱫᱚ ᱠᱩᱪᱤᱭᱟᱹ ᱢᱩᱡᱟᱹ ᱨᱮ ᱯᱟᱲᱟᱜᱼᱟ᱾ ᱦᱮᱸ, ᱚᱱᱟ ᱫᱚ ᱯᱚᱲᱚ ᱵᱮᱲᱟ ᱠᱚ ᱢᱮᱛᱟᱜᱼᱟ᱾ ᱟᱫᱚ ᱮᱱᱠᱷᱟᱱ ᱥᱟᱹᱣᱲᱤ ᱵᱤᱨ ᱟᱹᱛᱩ ᱨᱮᱫᱚ ᱮᱠᱫᱚᱢ ᱱᱤᱥᱴᱟᱹ ᱯᱩᱥᱴᱟᱹ ᱮᱠᱮᱱ ᱥᱟᱱᱛᱟᱲ ᱠᱟᱱ ᱜᱮᱭᱟ ᱠᱚ᱾ ᱟᱫᱚ ᱢᱮᱱᱠᱷᱟᱱ ᱱᱚᱣᱟ ᱜᱮ ᱦᱩᱭᱱᱟ ᱛᱟᱦᱚᱞᱮ ᱥᱟᱨ, ᱛᱮᱦᱮᱧ ᱥᱚᱨᱚᱥᱚᱛᱤ ᱯᱩᱡᱟᱹ ᱞᱟᱹᱜᱤᱫ ᱢᱟᱯᱮ ᱜᱟᱯᱟᱞᱢᱟᱨᱟᱣ ᱠᱮᱫᱟ ᱟᱨ ᱜᱟᱨᱡᱮᱱ ᱠᱚᱦᱚᱸ ᱠᱚ ᱨᱮᱵᱮᱱ ᱟᱠᱟᱱᱟ᱾ ᱟᱫᱚ ᱛᱟᱦᱚᱞᱮ ᱮᱱᱠᱷᱟᱱ ᱟᱞᱮ ᱟᱹᱫᱤᱵᱟᱹᱥᱤ ᱠᱚ ᱡᱟᱦᱟᱸ ᱜᱮ ᱢᱮᱱᱟᱜ ᱛᱟᱞᱮᱭᱟ, ᱛᱮᱦᱮᱧ ᱵᱟᱦᱟ ᱵᱚᱸᱜᱟ ᱢᱮᱱᱟᱜᱼᱟ, ᱛᱮᱦᱮᱧ ᱢᱟᱜᱽ ᱵᱚᱸᱜᱟ ᱢᱮᱱᱟᱜᱼᱟ, ᱛᱮᱦᱮᱧ ᱟᱨᱦᱚᱸ ᱛᱮᱦᱮᱧ ᱟᱞᱮᱭᱟᱜ ᱦᱚᱸ ᱚᱱᱠᱟ ᱵᱤᱫᱩ ᱪᱟᱸᱫᱟᱱ ᱵᱚᱸᱜᱟ ᱦᱚᱸ ᱢᱮᱱᱟᱜᱼᱟ, ᱚᱱᱠᱟᱱ ᱟᱹᱰᱤ ᱞᱮᱠᱟᱱ ᱵᱚᱸᱜᱟ ᱢᱮᱱᱟᱜᱼᱟ᱾ ᱟᱞᱮ ᱛᱚ ᱱᱚᱣᱟ ᱥᱠᱩᱞ ᱨᱮ ᱢᱤᱫ ᱫᱷᱟᱣ ᱦᱚᱸ ᱪᱮ ᱟᱞᱮ ᱟᱹᱫᱤᱵᱟᱹᱥᱤ ᱠᱚ ᱞᱮᱠᱟᱛᱮ ᱟᱞᱮ ᱵᱟᱞᱮ ᱵᱚᱸᱜᱟ ᱫᱟᱲᱮ ᱟᱠᱟᱫᱼᱟ, ᱪᱮ ᱟᱞᱮ ᱦᱟᱸᱜ ᱵᱟᱢ ᱵᱚᱸᱜᱟ ᱦᱚᱪᱚ ᱟᱠᱟᱫ ᱠᱚᱣᱟ, ᱦᱮᱸ ᱥᱮ? ᱡᱟᱦᱟᱸ ᱞᱮᱠᱟ ᱟᱢ ᱥᱚᱨᱚᱥᱚᱛᱤ ᱵᱚᱸᱜᱟ ᱨᱮᱱᱟᱜ ᱠᱟᱛᱷᱟᱢ ᱟᱹᱜᱩ ᱠᱮᱫ ᱠᱷᱟᱱ ᱫᱚ ᱴᱷᱤᱠ ᱜᱮᱭᱟ, ᱱᱟᱯᱟᱭ ᱠᱟᱛᱷᱟ ᱠᱟᱱᱟ, ᱢᱮᱱᱠᱷᱟᱱ ᱵᱟᱵᱽᱲᱮ ᱟᱹᱜᱩ ᱠᱟᱛᱮ ᱵᱚᱸᱜᱟ ᱦᱚᱪᱚ ᱠᱮᱭᱟ, ᱵᱚᱸᱜᱟ ᱦᱮᱡ ᱟᱹᱜᱩ ᱟᱠᱟᱱᱟ᱾ ᱢᱮᱱᱠᱷᱟᱱ ᱟᱞᱮ ᱟᱹᱫᱤᱵᱟᱹᱥᱤ ᱥᱟᱱᱛᱟᱲ ᱛᱟᱦᱮᱱ ᱢᱮᱱᱟᱜ ᱞᱮᱭᱟ, ᱟᱞᱮ ᱛᱚ ᱟᱞᱮᱨᱮᱱ ᱱᱟᱭᱠᱮ ᱟᱹᱜᱩ ᱠᱟᱛᱮ ᱢᱟ ᱱᱚᱣᱟ ᱥᱠᱩᱞ ᱨᱮ ᱢᱤᱫ ᱫᱤᱱ ᱦᱚᱸ ᱛᱚ ᱵᱟᱢ ᱵᱚᱸᱜᱟ ᱟᱠᱟᱫᱼᱟ᱾ ᱪᱮᱫᱟᱜ ᱥᱮ ᱮᱠᱫᱚᱢ᱾ ᱱᱚᱣᱟ ᱟᱹᱛᱩ ᱫᱤᱥᱚᱢ ᱫᱚ ᱦᱟᱯᱲᱟᱢ ᱠᱚᱠᱚ ᱪᱤᱭᱟᱹ ᱞᱮᱜᱼᱟ, ᱱᱚᱣᱟ ᱫᱚ ᱥᱚᱨᱮᱱ ᱠᱚᱣᱟᱜ ᱥᱮᱫᱟᱭ ᱢᱟᱜ ᱛᱩᱫ ᱦᱟᱥᱟ ᱠᱟᱱᱟ᱾ ᱱᱚᱣᱟ ᱥᱟᱹᱣᱲᱤ ᱵᱤᱨ ᱟᱹᱛᱩ ᱫᱚ ᱥᱮᱫᱟᱭ ᱦᱟᱯᱲᱟᱢ ᱠᱟᱛᱷᱟ ᱞᱮᱠᱟ ᱫᱚ ᱱᱚᱰᱮ ᱠᱚ ᱢᱮᱱᱟ ᱡᱩᱱᱩ ᱦᱟᱲᱟᱢ ᱟᱨ ᱡᱩᱱᱩ ᱵᱩᱲᱦᱤ ᱛᱟᱹᱠᱤᱱ, ᱱᱩᱠᱤᱱ ᱜᱮ ᱦᱟᱯᱲᱟᱢ ᱠᱤᱱ ᱠᱤᱱ ᱛᱟᱦᱮᱸ ᱠᱟᱱᱟ᱾ ᱟᱨ ᱛᱚᱵᱮ ᱮᱱᱠᱷᱟᱱ ᱱᱚᱰᱮ ᱟᱞᱮᱨᱮᱱ ᱱᱟᱭᱠᱮ, ᱛᱮᱦᱮᱧ ᱟᱞᱮᱨᱮᱱ ᱱᱟᱭᱠᱮ ᱦᱮᱡ ᱠᱟᱛᱮ ᱢᱟ ᱪᱮ ᱩᱱᱤ ᱢᱤᱫ ᱫᱤᱱ ᱦᱚᱸ ᱛᱚ ᱵᱟᱢ ᱟᱹᱜᱩ ᱠᱟᱛᱮ ᱢᱟ ᱵᱟᱢ ᱵᱚᱸᱜᱟ ᱦᱚᱪᱚ ᱟᱠᱟᱫ ᱡᱟᱦᱟᱱᱟᱜ ᱢᱟ᱾ ᱛᱟᱦᱚᱞᱮ ᱥᱟᱨ, ᱛᱟᱦᱚᱞᱮ ᱟᱞᱮᱭᱟᱜ ᱢᱟ ᱵᱟᱢ ᱵᱚᱸᱜᱟ ᱦᱚᱪᱚ ᱟᱠᱟᱫ, ᱤᱱᱟᱹ ᱛᱟᱭᱱᱚᱢ ᱡᱩᱫᱤ ᱟᱨᱦᱚᱸ ᱠᱚ ᱢᱮᱱᱟ, ᱡᱟᱦᱟᱸᱭ ᱫᱚ ᱢᱩᱥᱞᱤᱢ ᱠᱚ, ᱡᱩᱫᱤ ᱢᱩᱥᱞᱤᱢ ᱞᱮᱠᱟᱛᱮ ᱟᱨᱚ ᱵᱚᱸᱜᱟ, ᱩᱱᱠᱩ ᱞᱟᱹᱜᱤᱫ ᱛᱮ ᱟᱞᱞᱟ, ᱟᱨᱚ ᱚᱱᱠᱟᱜᱮ ᱥᱤᱠᱷ ᱠᱚ ᱜᱩᱨᱩᱫᱩᱣᱟᱨᱟ, ᱩᱱᱠᱩ ᱠᱚ ᱞᱟᱹᱜᱤᱫ ᱛᱮ ᱟᱨᱦᱚᱸ ᱢᱮᱱᱟᱜᱼᱟ, ᱚᱱᱠᱟᱜᱮ ᱠᱷᱨᱤᱥᱴᱟᱱ ᱞᱟᱹᱜᱤᱫ ᱛᱮ ᱵᱟᱭᱵᱮᱞ ᱢᱮᱱᱟᱜᱼᱟ᱾ ᱟᱞᱮ ᱥᱟᱱᱛᱟᱲ ᱠᱚ ᱟᱹᱫᱤᱵᱟᱹᱥᱤ ᱠᱚ ᱞᱟᱹᱜᱤᱫ ᱛᱮ ᱛᱮᱦᱮᱧ ᱵᱟᱦᱟ ᱢᱮᱱᱟᱜᱼᱟ, ᱢᱟᱜᱽ ᱵᱚᱸᱜᱟ ᱢᱮᱱᱟᱜᱼᱟ᱾ ᱟᱞᱮ ᱵᱟᱦᱟᱨᱮ ᱵᱟᱦᱟᱞᱮ ᱵᱚᱸᱜᱟᱭᱟ, ᱡᱟᱦᱟᱸ ᱞᱮᱠᱟᱛᱮ ᱟᱵᱚ ᱵᱚᱱ ᱵᱚᱸᱜᱟᱭᱟ, ᱥᱟᱨᱡᱚᱢ ᱵᱟᱦᱟ ᱵᱚ ᱵᱚᱸᱜᱟᱭᱟ, ᱢᱟᱛᱠᱚᱢ ᱵᱟᱦᱟ ᱵᱚ ᱵᱚᱸᱜᱟᱭᱟ᱾ ᱢᱮᱱᱠᱷᱟᱱ ᱛᱮᱦᱮᱧ ᱦᱟᱹᱵᱤᱡ ᱛᱮ ᱚᱱᱟ ᱠᱚᱢᱟ ᱟᱞᱮ ᱵᱟᱞᱮ ᱧᱟᱢ ᱟᱠᱟᱫᱼᱟ, ᱟᱨ ᱚᱱᱟ ᱠᱚ ᱞᱟᱹᱜᱤᱫ ᱟᱢ ᱦᱚᱸ ᱢᱤᱴᱤᱝ ᱦᱚᱸ ᱵᱟᱢ ᱦᱚᱦᱚ ᱟᱠᱟᱫᱼᱟ᱾ ᱛᱟᱦᱚᱞᱮ ᱟᱨᱴᱤᱠᱮᱞ 28 ᱫᱷᱟᱨᱟ ᱫᱚ ᱩᱞᱞᱮᱠᱷ ᱢᱮᱱᱟᱜᱼᱟ ᱥᱟᱨ, ᱡᱮ ᱪᱮᱫ ᱢᱮᱱᱟᱜᱼᱟ ᱩᱞᱞᱮᱠᱷ, ᱡᱮ ᱟᱢ ᱥᱚᱨᱠᱟᱨ ᱫᱟᱨᱟᱭ, ᱢᱟᱱᱮ ᱨᱟᱥᱴᱨᱚ ᱫᱟᱨᱟᱭ ᱡᱟᱦᱟᱸ ᱚᱨᱛᱷᱚ ᱢᱟᱫᱽᱫᱷᱚᱢ ᱛᱮ ᱡᱟᱦᱟᱸ ᱪᱟᱹᱞᱩᱜ ᱠᱟᱱᱟ, ᱚᱱᱟ ᱠᱚ ᱵᱤᱨᱫᱟᱹᱜᱟᱲ ᱠᱚᱨᱮ ᱫᱚ ᱟᱢ ᱫᱷᱚᱨᱢᱚ ᱨᱮᱱᱟᱜ ᱱᱤᱨᱫᱮᱥ ᱪᱮ ᱚᱱᱟ ᱟᱢ ᱚᱱᱟ ᱯᱩᱡᱟᱹ ᱯᱟᱴ ᱪᱮ ᱚᱱᱟ ᱵᱚᱸᱜᱟ ᱵᱩᱨᱩ ᱫᱚ ᱟᱢ ᱴᱷᱮᱱ ᱫᱚ ᱚᱱᱟ ᱵᱟᱹᱱᱩᱜ ᱟᱱ ᱟᱹᱭᱫᱟᱹᱨ, ᱦᱮᱸ? ᱟᱪᱪᱷᱟ᱾ ᱦᱮᱸ᱾ ᱟᱫᱚ ᱮᱱᱠᱷᱟᱱ ᱚᱱᱟ ᱞᱮᱠᱟᱛᱮ ᱟᱫᱚ ᱮᱱᱠᱷᱟᱱ TIC ᱢᱮᱱᱮᱫᱼᱟ, "ᱛᱟᱦᱚᱞᱮ ᱴᱷᱤᱠ ᱜᱮᱭᱟ, ᱟᱢ ᱢᱤᱫᱴᱟᱝ ᱮᱯᱞᱤᱠᱮᱥᱚᱱ ᱮᱢ ᱢᱮ᱾" ᱟᱫᱚ ᱮᱱᱠᱷᱟᱱ ᱱᱚᱣᱟ ᱠᱚ ᱜᱟᱨᱡᱮᱱ ᱠᱚᱧ ᱞᱟᱹᱭ ᱟᱠᱚᱣᱟ ᱡᱮ ᱱᱚᱣᱟ ᱫᱚ ᱵᱟᱭ ᱜᱟᱱᱚᱜᱼᱟ ᱢᱮᱱᱛᱮ᱾ ᱟᱫᱚ ᱚᱱᱟ ᱞᱮᱠᱟᱛᱮ ᱪᱟᱞᱟᱣᱮᱱ ᱦᱚᱞᱟ 31 ᱡᱟᱱᱩᱣᱟᱨᱤ 2025 ᱦᱤᱞᱳᱜ ᱜᱮ ᱚᱱᱟ ᱫᱚ ᱮᱯᱞᱤᱠᱮᱥᱚᱱ ᱫᱚ ᱪᱮ ᱟᱵᱮᱫᱚᱱ ᱫᱚ ᱮᱢ ᱦᱩᱭᱮᱱᱟ᱾ ᱟᱨ ᱨᱤᱥᱤᱵᱷ ᱦᱚᱸᱭ ᱮᱢ ᱮᱱᱟ᱾ ᱟᱨ ᱨᱤᱥᱤᱵᱷ ᱮᱢ ᱛᱟᱭᱱᱚᱢ ᱟᱡ ᱫᱚ ᱜᱤᱫᱽᱨᱟᱹ ᱠᱚ ᱩᱱᱠᱩ ᱜᱟᱨᱡᱮᱱ ᱢᱤᱴᱤᱝ ᱛᱮᱦᱮᱧ ᱮ ᱦᱚᱦᱚ ᱟᱠᱚᱣᱟ ᱪᱮᱛᱟ, ᱚᱱᱟ ᱦᱚᱞᱟ ᱮᱢ ᱟᱠᱟᱫ ᱠᱚᱣᱟᱭ, ᱢᱟᱱᱮ ᱡᱟᱦᱟᱸ ᱪᱤᱴᱷᱤ ᱥᱟᱠᱟᱢ ᱜᱤᱫᱽᱨᱟᱹ ᱠᱚ ᱮᱢ ᱵᱷᱮᱡᱟ ᱟᱠᱟᱫ ᱠᱚᱣᱟᱭ᱾ ᱟᱫᱚ ᱚᱱᱟᱨᱮ ᱤᱧ ᱫᱚ ᱱᱟᱦᱟᱜ ᱪᱤᱴᱷᱤ ᱥᱟᱠᱟᱢ ᱫᱚ ᱵᱟᱭ ᱮᱢ ᱠᱟᱫᱤᱧᱟ᱾ ᱟᱨ ᱤᱧ ᱫᱚ ᱱᱟᱦᱟᱜ, ᱦᱳᱭ, ᱚᱱᱟ ᱞᱮᱠᱟ ᱛᱮᱫᱚ ᱤᱧ ᱫᱚ ᱱᱟᱦᱟᱜ ᱩᱯᱚᱥᱛᱷᱤᱛ ᱫᱚ ᱱᱟᱦᱟᱜ ᱤᱧ ᱫᱚ ᱵᱟᱹᱧ ᱛᱟᱦᱮᱱᱟ, ᱠᱟᱨᱚᱱ ᱤᱧ ᱴᱷᱮᱱ ᱦᱚᱸ ᱪᱤᱴᱷᱤ ᱥᱟᱠᱟᱢ ᱤᱧ ᱫᱚ ᱱᱟᱦᱟᱜ ᱵᱟᱭ ᱮᱢ ᱠᱟᱫᱤᱧᱟ᱾ ᱜᱟᱨᱡᱮᱱ ᱠᱚ ᱱᱟᱦᱟᱜ ᱞᱟᱹᱭ ᱯᱷᱩᱴᱮᱞ ᱟᱠᱚᱣᱟᱭ᱾ ᱟᱫᱚ ᱢᱮᱱᱮᱫ ᱛᱟᱦᱮᱸ ᱠᱟᱱᱟ, ᱡᱩᱫᱤ ᱥᱚᱢᱚᱭᱮᱢ ᱧᱟᱢ ᱠᱷᱟᱱᱮᱢ ᱦᱮᱡ ᱫᱟᱲᱮᱭᱟᱜᱼᱟ, ᱠᱟᱹᱴᱤᱡ ᱞᱟᱹᱭ ᱯᱷᱩᱴᱮᱞ ᱟᱠᱚ ᱠᱮᱭᱟᱢ ᱟᱢ ᱦᱚᱸ᱾ ᱟᱫᱚᱧ ᱢᱮᱱᱟ, ᱟᱯᱮ ᱜᱮ ᱡᱟᱦᱟᱸ ᱞᱮᱠᱟ ᱯᱮ ᱞᱟᱹᱭ ᱟᱠᱚᱣᱟ, ᱛᱚ ᱤᱧ ᱮᱯᱞᱤᱠᱮᱥᱚᱱ ᱠᱟᱹᱫᱟᱹᱧ, ᱤᱱᱟᱹ ᱛᱟᱭᱱᱚᱢ ᱟᱯᱮ ᱪᱮᱫ ᱞᱮᱠᱟ ᱯᱮ ᱞᱟᱹᱭ ᱟᱠᱚᱣᱟ, ᱚᱱᱟ ᱫᱚ ᱱᱟᱦᱟᱜ ᱢᱟ ᱟᱯᱮ ᱜᱮ ᱚᱱᱟ ᱫᱚ ᱚᱠᱛᱚ ᱧᱮᱞ ᱠᱟᱛᱮ ᱠᱚᱨᱟᱣ ᱯᱮ᱾ ᱟᱨ ᱤᱧ ᱫᱚ ᱥᱚᱢᱚᱭ ᱧᱟᱢ ᱠᱷᱟᱱᱤᱧ ᱦᱮᱡ ᱦᱚᱧ ᱫᱟᱲᱮᱭᱟᱜᱼᱟ, ᱵᱟᱝᱠᱷᱟᱱ ᱵᱟᱝ ᱦᱚᱧ ᱫᱟᱲᱮᱭᱟᱜᱼᱟ᱾ ᱦᱳᱭ, ᱢᱮᱱᱟ ᱠᱚ, ᱴᱷᱤᱠ ᱜᱮᱭᱟ, ᱚᱱᱟ ᱞᱟᱹᱜᱤᱫ ᱫᱚ ᱠᱳᱱᱳ ᱮᱴᱠᱮᱴᱚᱬᱮ ᱫᱚ ᱵᱟᱝ ᱠᱟᱱᱟ᱾ ᱱᱚᱝᱠᱟ ᱜᱮ ᱜᱟᱯᱟᱞᱢᱟᱨᱟᱣ ᱠᱟᱛᱮ ᱦᱚᱞᱟ ᱫᱚ ᱮᱯᱞᱤᱠᱮᱥᱚᱱ ᱦᱚᱸᱠᱚ ᱨᱤᱥᱤᱵᱷ ᱠᱮᱜᱼᱟ, ᱦᱮᱸ, ᱟᱨ ᱤᱧᱟᱹᱜ ᱨᱤᱥᱤᱵᱷ ᱦᱚᱸᱠᱚ ᱮᱢ ᱠᱟᱫᱟ, ᱦᱮᱸ᱾ ᱟᱪᱪᱷᱟ᱾ ᱱᱤᱱᱟᱹᱜ ᱦᱟᱹᱵᱤᱡ ᱠᱟᱛᱷᱟ ᱦᱩᱭ ᱟᱠᱟᱱᱟ, ᱦᱮᱸ᱾ ᱟᱪᱪᱷᱟ, ᱟᱫᱚ ᱱᱤᱛ ᱫᱷᱟᱹᱵᱤᱡ ᱯᱟᱨᱤᱯᱟᱨᱥᱤᱠ ᱯᱨᱚᱛᱤᱠᱨᱤᱭᱟ ᱪᱮᱫ ᱞᱮᱠᱟ ᱢᱮᱱᱟᱜᱼᱟ? ᱟᱫᱚ ᱱᱤᱛᱚᱜ ᱦᱟᱹᱵᱤᱡ ᱛᱮ ᱛᱮᱦᱮᱧ ᱜᱮ ᱢᱤᱫᱴᱟᱝ ᱡᱟᱦᱟᱸᱭ ᱜᱨᱟᱢᱤᱱ ᱯᱩᱞᱤᱥ ᱢᱮᱱᱟᱭᱟ, ᱡᱟᱦᱟᱸᱭ ᱫᱚ ᱠᱷᱚᱠᱚᱱ ᱜᱚᱨᱟᱭ ᱠᱚ ᱢᱮᱛᱟᱭᱟ, ᱟᱫᱚ ᱩᱱᱤ ᱜᱚᱢᱠᱮ ᱛᱮᱦᱮᱧ ᱯᱷᱳᱱ ᱞᱟᱭ, ᱢᱮᱱᱫᱟᱭ, "ᱤᱧ ᱥᱟᱞᱟᱜ ᱠᱟᱹᱴᱤᱡ ᱧᱟᱯᱟᱢ ᱢᱮ ᱡᱟᱦᱟᱸ ᱛᱤ ᱨᱮᱜᱮ᱾" ᱟᱫᱚ ᱮᱱᱠᱷᱟᱱ ᱢᱮᱱᱮᱫᱼᱟᱭ, "ᱧᱟᱯᱟᱢ ᱢᱮ ᱟᱨ ᱱᱚᱣᱟ ᱱᱚᱰᱮ ᱜᱮ ᱥᱚᱞᱩᱥᱚᱱ ᱠᱟᱜ ᱦᱩᱭᱩᱜᱼᱟ, ᱵᱟᱠᱷᱟᱱ ᱫᱚ ᱛᱷᱟᱱᱟ ᱥᱮᱫ ᱤᱧ ᱵᱷᱮᱡᱟ ᱢᱤᱭᱟᱹᱧ" ᱢᱮᱱᱛᱮ ᱱᱚᱣᱟ ᱠᱟᱛᱷᱟᱭ ᱞᱟᱹᱭ ᱠᱮᱜᱼᱟ, ᱦᱮᱸ᱾ ᱟᱪᱪᱷᱟ᱾ ᱦᱳᱭ᱾ ᱟᱫᱚ ᱠᱟᱛᱷᱟ ᱦᱩᱭᱩᱜ ᱠᱟᱱᱟ, ᱱᱚᱰᱮ ᱡᱟᱦᱟᱸ ᱤᱧ ᱫᱚ ᱥᱠᱩᱞ ᱨᱤᱧ ᱮᱢ ᱟᱠᱟᱫᱼᱟ, ᱢᱟᱱᱮ TIC ᱴᱷᱮᱱᱤᱧ ᱮᱢ ᱟᱠᱟᱫᱼᱟ᱾ ᱟᱫᱚ TIC ᱫᱚ ᱱᱟᱦᱟᱜ SI ᱢᱟᱨᱯᱷᱚᱛ ᱛᱮ ᱪᱟᱞᱟᱜ ᱠᱟᱱᱟ, ᱮᱱᱠᱷᱟᱱ SI, BDO ᱟᱨ ᱱᱩᱠᱩ ᱡᱟᱦᱟᱸᱭ ᱢᱟᱥᱴᱚᱨ ᱠᱚ ᱢᱮᱱᱟᱜ ᱠᱚᱣᱟ ᱱᱩᱠᱩ, ᱟᱨ ᱡᱩᱫᱤ ᱚᱸᱰᱮ ᱢᱤᱫᱴᱟᱝ ᱡᱟᱛᱮ ᱡᱷᱩᱴ ᱡᱷᱟᱢᱮᱞᱟ ᱟᱞᱚ ᱦᱩᱭᱩᱜ ᱢᱟ, ᱱᱚᱣᱟ ᱞᱟᱹᱜᱤᱫ ᱫᱚ OC ᱦᱚᱸᱭ ᱛᱟᱦᱮᱸ ᱫᱟᱲᱮᱭᱟᱜᱼᱟ᱾ ᱛᱚ ᱩᱱᱠᱩ ᱥᱟᱶᱛᱮ ᱱᱚᱣᱟ ᱫᱚ ᱢᱤᱫᱴᱟᱝ, ᱪᱮᱫ ᱠᱚ ᱢᱮᱛᱟᱜ ᱠᱟᱱᱟ, ᱡᱟᱦᱟᱸ ᱥᱚᱞᱩᱥᱚᱱ ᱫᱚ ᱦᱩᱭᱩᱜᱼᱟ᱾ ᱢᱮᱱᱠᱷᱟᱱ ᱱᱚᱰᱮ ᱫᱚ ᱩᱱᱤ ᱡᱟᱦᱟᱸᱭ ᱵᱚ ᱠᱚᱢᱯᱨᱳᱢᱟᱭᱤᱡᱽ ᱫᱚ ᱱᱚᱰᱮ ᱢᱤᱫᱴᱟᱝ ᱥᱤᱵᱷᱤᱠ ᱯᱩᱞᱤᱥ ᱥᱮ ᱢᱤᱫᱴᱟᱝ ᱜᱨᱟᱢᱤᱱ ᱯᱩᱞᱤᱥ ᱥᱟᱶ ᱫᱚ ᱱᱚᱣᱟ ᱠᱚᱢᱯᱨᱳᱢᱟᱭᱤᱡᱽ ᱫᱚ ᱵᱟᱝ ᱦᱩᱭᱩᱜᱼᱟ᱾ ᱱᱚᱣᱟ ᱫᱚ ᱟᱹᱰᱤ ᱥᱟᱹᱨᱤ ᱩᱛᱟᱹᱨ ᱢᱤᱫᱴᱟᱝ ᱨᱚᱲ ᱠᱟᱱᱟ᱾ ᱟᱪᱪᱷᱟ, ᱢᱟᱱᱮ ᱱᱚᱣᱟ ᱨᱮ ᱵᱩᱡᱽ ᱮᱱᱟ, ᱡᱟᱦᱟᱸ ᱛᱤᱱᱟᱹᱜ ᱟᱵᱚᱣᱟᱜ ᱥᱤᱠᱠᱷᱟ ᱯᱨᱚᱛᱤᱥᱴᱷᱟᱱ ᱢᱮᱱᱟᱜᱼᱟ, ᱟᱫᱚ ᱫᱷᱚᱨᱢᱚ ᱱᱤᱨᱵᱤᱥᱮᱥᱮ, ᱢᱟᱱᱮ ᱚᱸᱰᱮ ᱫᱚ ᱥᱟᱱᱟᱢ ᱫᱷᱚᱨᱢᱚ ᱨᱮᱱ ᱦᱚᱲ ᱠᱚ ᱯᱟᱲᱦᱟᱣ ᱫᱟᱲᱮᱭᱟᱜᱼᱟ, ᱢᱮᱱᱠᱷᱟᱱ ᱡᱩᱫᱤ ᱩᱱᱠᱩ ᱠᱷᱚᱡᱚᱜᱼᱟ ᱱᱤᱛᱚᱜ ᱟᱠᱚᱣᱟᱜ ᱫᱷᱚᱨᱚᱢ ᱨᱮᱱ ᱵᱚᱸᱜᱟ ᱡᱟᱦᱟᱸ ᱫᱚ ᱥᱚᱨᱚᱥᱚᱛᱤ ᱠᱚ ᱯᱩᱡᱟᱹᱭᱮ ᱠᱟᱱᱟ, ᱢᱮᱱᱠᱷᱟᱱ ᱟᱵᱚ ᱥᱟᱱᱛᱟᱲ ᱯᱚᱯᱩᱞᱮᱥᱚᱱ ᱮᱞᱟᱠᱟ ᱨᱮ ᱟᱹᱰᱤ ᱩᱛᱟᱹᱨ ᱯᱨᱟᱭᱢᱟᱨᱤ ᱥᱠᱩᱞ ᱢᱮᱱᱟᱜᱼᱟ, ᱦᱟᱭ ᱥᱠᱩᱞ ᱢᱮᱱᱟᱜᱼᱟ, ᱢᱮᱱᱠᱷᱟᱱ ᱟᱵᱚ ᱫᱚ ᱢᱤᱫ ᱫᱤᱱ ᱦᱚᱸ ᱵᱟᱠᱚ ᱵᱟᱦᱟ ᱵᱚᱸᱜᱟ ᱦᱚᱪᱚ ᱟᱠᱟᱫ ᱵᱚᱱᱟ ᱥᱠᱩᱞ ᱨᱮ, ᱵᱟᱝᱢᱟ ᱢᱤᱫ ᱫᱤᱱ ᱦᱚᱸ ᱵᱟᱠᱚ ᱵᱤᱫᱩ ᱪᱟᱸᱫᱟᱱ ᱯᱩᱡᱟᱹ ᱦᱚᱪᱚ ᱟᱠᱟᱫ ᱵᱚᱱᱟ ᱥᱠᱩᱞ ᱨᱮ᱾ ᱟᱫᱚ ᱚᱱᱟ ᱟᱫᱷᱟᱨ ᱛᱮ ᱡᱟᱦᱟᱸ ᱟᱵᱮᱱ ᱦᱟᱸᱜ ᱵᱮᱱ ᱥᱟᱵ ᱨᱟᱠᱟᱵ ᱟᱠᱟᱫᱼᱟ, the Constitution of India, Article 28, ᱡᱟᱦᱟᱸ ᱫᱚ ᱨᱤᱞᱤᱡᱤᱭᱟᱱ ᱦᱤᱥᱟᱹᱵ ᱛᱮ, ᱡᱮ ᱟᱡ ᱚᱸᱰᱮ ᱵᱮᱠᱛᱤᱜᱚᱛᱚ ᱠᱳᱱᱳ ᱫᱷᱚᱨᱚᱢ ᱨᱮᱱᱟᱜ ᱵᱟᱭ ᱯᱨᱚᱪᱟᱨ ᱫᱟᱲᱮᱭᱟᱜᱼᱟ ᱥᱮ ᱵᱟᱭ ᱵᱚᱸᱜᱟ ᱵᱩᱨᱩ ᱫᱟᱲᱮᱭᱟᱜᱼᱟ᱾ ᱮᱠᱫᱚᱢ, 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 ᱱᱚᱣᱟ ᱜᱮ᱾ ᱟᱪᱪᱷᱟ, ᱟᱫᱚ ᱱᱚᱣᱟ ᱢᱟ ᱟᱵᱮᱱ ᱦᱟᱸᱜ ᱡᱟᱭᱦᱳᱠ, ᱢᱤᱫᱴᱮᱱ ᱵᱮᱸᱜᱮᱫ ᱢᱟᱨᱥᱟᱞᱟᱱ ᱢᱟᱹᱱᱢᱤ ᱦᱩᱭ ᱠᱟᱛᱮ ᱱᱚᱝᱠᱟᱱᱟᱜ ᱢᱮᱥᱮᱡᱽ ᱵᱮᱱ ᱮᱢ ᱠᱮᱜᱼᱟ ᱟᱵᱮᱱᱟᱜ ᱮᱞᱟᱠᱟ ᱨᱮ᱾ ᱟᱫᱚ ᱴᱳᱴᱟᱞ ᱱᱚᱣᱟ ᱥᱳᱥᱟᱭᱴᱤ ᱵᱟᱠᱷᱨᱟ ᱟᱵᱮᱱ ᱪᱮᱫ ᱞᱮᱠᱟᱱ ᱵᱟᱨᱛᱟ ᱵᱮᱱ ᱮᱢᱟ? ᱱᱤᱛᱚᱜ ᱟᱹᱰᱤ ᱜᱟᱱ ᱡᱟᱭᱜᱟ ᱨᱮᱢᱟ ᱱᱚᱝᱠᱟ ᱦᱩᱭᱩᱜ ᱠᱟᱱ ᱜᱮᱭᱟ, ᱢᱮᱱᱠᱷᱟᱱ ᱱᱚᱣᱟ ᱥᱚᱢᱚᱭ ᱨᱮ ᱟᱵᱮᱱ ᱡᱟᱦᱟᱸ ᱠᱟᱛᱷᱟ ᱵᱮᱱ ᱨᱟᱠᱟᱵ ᱟᱠᱟᱫᱟ, ᱱᱚᱣᱟ ᱟᱹᱰᱤ ᱵᱮᱥ ᱜᱮ, ᱟᱹᱰᱤ ᱪᱮᱦᱨᱟ ᱜᱮᱭᱟ ᱟᱹᱞᱤᱧᱟᱜ ᱟᱭ ᱩᱢᱟᱹᱱ ᱨᱮ᱾ ᱱᱚᱣᱟ ᱟᱵᱚᱣᱟᱜ ᱠᱚᱨᱟᱣ ᱫᱚᱨᱠᱟᱨ ᱠᱟᱱ ᱛᱟᱵᱚᱱᱟ᱾ ᱟᱨ ᱵᱟᱠᱷᱟᱱ ᱟᱵᱚ ᱢᱟ ᱦᱟᱸᱜ ᱡᱟᱦᱟᱸᱭ ᱥᱟᱱᱛᱟᱲ ᱯᱨᱚᱛᱤᱵᱮᱥᱤ ᱮᱞᱟᱠᱟ ᱠᱟᱱᱟ, ᱟᱵᱚ ᱴᱨᱟᱭᱵᱮᱞ ᱜᱳᱥᱴᱤ ᱠᱚᱣᱟᱜ ᱡᱟᱦᱟᱸ ᱮᱞᱟᱠᱟ ᱠᱟᱱᱟ, ᱚᱱᱟ ᱠᱚᱨᱮ ᱥᱚᱨᱚᱥᱚᱛᱤ ᱯᱩᱡᱟᱹ ᱤᱫᱤᱜ ᱜᱮᱭᱟ, ᱯᱩᱡᱟᱹ ᱤᱫᱤᱜ ᱜᱮᱭᱟ, ᱛᱟᱦᱚᱞᱮ ᱠᱚ ᱢᱮᱱ ᱜᱮᱭᱟ ᱵᱟᱝᱢᱟ ᱱᱩᱠᱩ ᱦᱚᱸ ᱛᱟᱦᱚᱞᱮ ᱟᱵᱚᱨᱮᱱ ᱵᱚᱸᱜᱟ ᱵᱩᱨᱩ ᱠᱟᱱ ᱜᱮᱭᱟ ᱠᱚ᱾ ᱦᱩᱰᱤᱧ ᱩᱢᱮᱨ ᱦᱚᱲ ᱠᱚ ᱡᱟᱦᱟᱸᱭ ᱜᱤᱫᱽᱨᱟᱹ ᱠᱚ ᱠᱟᱱ ᱛᱟᱵᱚᱱᱟ ᱠᱚ, ᱱᱟᱣᱟ ᱥᱟᱫᱟ ᱠᱷᱟᱛᱟ ᱞᱮᱠᱟ ᱠᱚ ᱪᱟᱞᱟᱜ ᱛᱟᱵᱚᱱᱟ, ᱩᱱᱤ ᱢᱟ ᱡᱟᱦᱟᱸᱢ ᱚᱞ ᱟᱭᱟ, ᱡᱟᱦᱟᱸᱢ ᱥᱮᱬᱟᱣᱟᱭᱟ, ᱚᱱᱟ ᱜᱮᱛᱚᱭ ᱥᱮᱬᱟᱭᱟ᱾ ᱮᱠᱫᱚᱢ, ᱚᱱᱟ ᱦᱤᱥᱟᱹᱵ ᱛᱮ ᱟᱹᱞᱤᱧ ᱱᱚᱣᱟ ᱠᱩᱠᱞᱤ ᱠᱟᱹᱴᱤᱡ ᱞᱤᱧ ᱫᱚᱦᱚ ᱟᱵᱮᱱ ᱠᱟᱱᱟ ᱢᱩᱪᱟᱹᱫ ᱨᱮ, ᱴᱳᱴᱟᱞ ᱥᱳᱥᱟᱭᱴᱤ ᱥᱮᱱ ᱠᱚᱭᱚᱜ ᱠᱟᱛᱮ ᱱᱚᱣᱟ ᱥᱚᱨᱚᱥᱚᱛᱤ ᱢᱮᱴᱟᱨ ᱨᱮ ᱠᱤᱝᱵᱟ ᱱᱚᱜᱼᱚᱭ ᱥᱤᱠᱠᱷᱟ ᱯᱨᱚᱛᱤᱥᱴᱷᱟᱱ ᱪᱮᱛᱟᱱ ᱨᱮ ᱡᱟᱦᱟᱸ ᱱᱚᱝᱠᱟᱱᱟᱜ ᱵᱚᱸᱜᱟ ᱵᱩᱨᱩ ᱦᱩᱭᱩᱜ ᱠᱟᱱᱟ, ᱱᱚᱣᱟ ᱤᱫᱤ ᱠᱟᱛᱮ ᱪᱮᱫ ᱞᱮᱠᱟᱱ ᱢᱮᱥᱮᱡᱽ ᱵᱮᱱ ᱮᱢᱟ ᱯᱩᱨᱟᱹ ᱥᱳᱥᱟᱭᱴᱤ ᱵᱟᱠᱷᱨᱟ ᱠᱷᱚᱱ? ᱮᱠᱫᱚᱢ, ᱱᱚᱣᱟ ᱢᱮᱥᱮᱡᱽ ᱫᱚ ᱱᱚᱣᱟ ᱠᱟᱱᱟ, ᱵᱷᱟᱨᱚᱛ ᱫᱤᱥᱚᱢ ᱨᱮᱱᱟᱜ ᱟᱹᱱ ᱟᱹᱨᱤ ᱡᱟᱦᱟᱸ ᱜᱮ ᱢᱮᱱᱟᱜᱼᱟ, ᱵᱷᱤᱢᱨᱟᱣ ᱟᱢᱵᱮᱫᱠᱚᱨ ᱡᱟᱦᱟᱸ ᱜᱮ ᱚᱞ ᱛᱚᱞ ᱟᱠᱟᱫ, ᱥᱟᱱᱛᱟᱲ ᱞᱟᱲᱠᱟ ᱥᱩᱢᱩᱝ ᱨᱮᱫᱚ ᱵᱟᱝᱟ, ᱱᱚᱣᱟ ᱫᱚ ᱡᱟᱦᱟᱸ ᱛᱤᱱᱟᱹᱜ ᱜᱮ ᱟᱨᱦᱚᱸ ᱵᱟᱝᱜᱟᱞᱤ, ᱵᱤᱦᱟᱨᱤ, ᱜᱩᱡᱽᱨᱟᱴᱤ, ᱢᱟᱨᱟᱴᱷᱤ, ᱛᱟᱢᱤᱞ, ᱡᱟᱦᱟᱸ ᱜᱮ ᱢᱮᱱᱟᱜ ᱠᱚ, ᱛᱮᱞᱮᱜᱩ, ᱡᱟᱦᱟᱸᱭ ᱠᱚ ᱢᱮᱱᱟᱜ ᱠᱚ, ᱱᱚᱣᱟ ᱵᱷᱟᱨᱚᱛ ᱫᱤᱥᱚᱢ ᱨᱮᱠᱚ ᱵᱟᱥᱚᱜᱼᱟ, ᱢᱩᱥᱞᱤᱢ ᱠᱚᱦᱚᱸ ᱠᱚ ᱵᱟᱥᱚᱜᱼᱟ, ᱡᱚᱛᱚ ᱦᱚᱲ ᱜᱮ ᱱᱚᱣᱟ ᱫᱚ ᱡᱟᱦᱟᱸ ᱥᱚᱨᱠᱟᱨ ᱫᱟᱨᱟ, ᱡᱟᱦᱟᱸ ᱨᱟᱥᱴᱨᱚ ᱫᱟᱨᱟ ᱡᱟᱦᱟᱸ ᱥᱤᱠᱠᱷᱟ ᱯᱨᱚᱛᱤᱥᱴᱷᱟᱱ ᱪᱟᱹᱞᱩᱜ ᱠᱟᱱᱟ, ᱱᱚᱣᱟ ᱡᱟᱭᱜᱟ ᱨᱮᱫᱚ ᱢᱟᱱᱮ ᱚᱠᱚᱭ ᱦᱚᱸ ᱡᱮ ᱢᱤᱫᱴᱟᱝ ᱢᱩᱥᱞᱤᱢ ᱦᱚᱸ ᱚᱸᱰᱮ ᱟᱡᱟᱜ ᱫᱷᱚᱨᱚᱢ ᱫᱚ ᱟᱞᱚᱭ ᱵᱚᱸᱜᱟᱭ ᱢᱟ, ᱟᱨ ᱡᱟᱦᱟᱸᱭ ᱫᱚ ᱟᱡᱟᱜ ᱦᱤᱱᱫᱩ ᱦᱚᱸ ᱱᱚᱸᱰᱮ ᱫᱚ ᱵᱚᱸᱜᱟ ᱫᱚ ᱵᱟᱭ ᱧᱟᱢᱟ᱾ ᱤᱱᱟᱹ ᱛᱟᱭᱚᱢ ᱥᱟᱱᱛᱟᱲ ᱦᱚᱸ, ᱞᱟᱲᱠᱟ ᱦᱚᱸ, ᱟᱹᱫᱤᱵᱟᱹᱥᱤ ᱦᱚᱸ ᱚᱸᱰᱮ ᱫᱚ ᱵᱚᱸᱜᱟ ᱫᱚ ᱵᱟᱭ ᱧᱟᱢᱟ᱾ ᱟᱨᱦᱚᱸ ᱮᱴᱟᱜ ᱮᱴᱟᱜ ᱜᱩᱡᱽᱨᱟᱴᱤ, ᱢᱟᱨᱟᱴᱷᱤ ᱡᱟᱦᱟᱸᱭ ᱜᱮ ᱢᱮᱱᱟᱜ ᱠᱚ, ᱱᱩᱠᱩ ᱦᱚᱸ ᱢᱟᱱᱮ ᱨᱟᱥᱴᱨᱚ ᱫᱟᱨᱟ ᱯᱚᱨᱤᱪᱟᱞᱤᱛᱚ ᱥᱤᱠᱠᱷᱟ ᱯᱨᱚᱛᱤᱥᱴᱷᱟᱱ ᱫᱚ ᱱᱚᱣᱟ ᱵᱚᱸᱜᱟ ᱫᱚ ᱵᱟᱭ ᱜᱟᱱᱚᱜ ᱠᱟᱱ ᱞᱮᱠᱟ ᱜᱮ ᱵᱩᱡᱷᱟᱹᱜ ᱠᱟᱱᱟ᱾ ᱱᱚᱣᱟ ᱫᱚ ᱵᱷᱤᱢᱨᱟᱣ ᱟᱢᱵᱮᱫᱠᱚᱨ ᱡᱟᱦᱟᱸᱭ ᱚᱞ ᱛᱚᱞ ᱟᱠᱟᱫᱟᱭ, ᱡᱮ ᱱᱚᱣᱟ ᱢᱤᱫᱴᱟᱝ, ᱢᱟᱱᱮ ᱥᱚᱝᱵᱤᱫᱷᱟᱱ ᱫᱚ ᱱᱚᱣᱟ ᱫᱚ ᱢᱤᱫᱴᱟᱝ, ᱢᱟᱱᱮ ᱢᱤᱫᱴᱟᱝ ᱪᱤᱠᱟᱹᱜ ᱠᱟᱱᱟ, ᱢᱤᱫᱴᱟᱝ ᱱᱚᱣᱟ ᱫᱚ ᱚᱵᱚᱦᱮᱞᱟᱜ ᱠᱟᱱ ᱞᱮᱠᱟ ᱧᱮᱞᱚᱜ ᱠᱟᱱᱟ᱾ ᱱᱚᱣᱟ ᱫᱚ ᱯᱩᱨᱟᱹ ᱵᱷᱟᱨᱚᱛ ᱫᱤᱥᱚᱢ ᱨᱮᱱ ᱥᱟᱱᱟᱢ ᱦᱚᱲ ᱠᱚ ᱞᱟᱹᱜᱤᱫ ᱜᱮ ᱱᱚᱣᱟ ᱫᱚ ᱠᱟᱛᱷᱟ ᱫᱚ ᱨᱚᱲ ᱠᱟᱱᱟ ᱡᱮ ᱟᱵᱚ, ᱢᱟᱱᱮ ᱟᱵᱚ ᱫᱷᱚᱨᱚᱢ ᱛᱮ ᱵᱟᱵᱚᱱ ᱨᱮᱯᱮᱡ ᱢᱟ᱾ ᱟᱨ ᱵᱟᱝᱠᱷᱟᱱ ᱫᱚ ᱛᱮᱦᱮᱧ ᱡᱩᱜᱽ ᱡᱩᱜᱽ ᱠᱷᱚᱱᱟᱜ ᱡᱟᱦᱟᱸ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚᱦᱚᱸ ᱛᱮᱦᱮᱧ ᱟᱠᱚ ᱫᱚ ᱚᱱᱟ ᱨᱮᱫᱚ ᱱᱟᱦᱟᱜ ᱡᱟᱦᱟᱸ ᱥᱤᱠᱠᱷᱟ ᱯᱨᱚᱛᱤᱥᱴᱷᱟᱱ ᱨᱮᱫᱚ ᱵᱟᱠᱚ ᱵᱚᱸᱜᱟ ᱫᱟᱲᱮᱭᱟᱜ ᱠᱟᱱᱟ, ᱟᱠᱚ ᱫᱚ ᱫᱟᱣ ᱦᱚᱸ ᱵᱟᱠᱚ ᱧᱟᱢᱮᱫᱼᱟ᱾ ᱱᱟᱭᱠᱮ ᱵᱟᱵᱟ ᱥᱮᱫᱟᱭ ᱠᱷᱚᱱᱟᱜ ᱢᱮᱱᱟᱭᱟ ᱥᱟᱹᱣᱲᱤ ᱵᱤᱨ ᱟᱹᱛᱩ ᱜᱨᱟᱢ ᱨᱮ, ᱩᱱᱤ ᱱᱟᱭᱠᱮ ᱵᱟᱵᱟ ᱦᱟᱛᱮᱫ ᱛᱮᱦᱮᱧ ᱡᱟᱦᱮᱨ ᱨᱮ ᱵᱚᱸᱜᱟᱜ ᱠᱟᱱᱟ, ᱩᱱᱤ ᱱᱟᱭᱠᱮ ᱵᱚᱸᱜᱟ ᱦᱟᱛᱮᱫ ᱛᱮᱦᱮᱧ ᱜᱚᱥᱟᱬ ᱨᱮ ᱵᱚᱸᱜᱟᱜ ᱠᱟᱱᱟ, ᱩᱱᱤ ᱱᱟᱭᱠᱮ ᱵᱚᱸᱜᱟ ᱜᱮ ᱛᱮᱦᱮᱧ ᱡᱚᱛᱚᱱᱟᱜ ᱨᱮ ᱠᱟᱹᱢᱤ ᱠᱚ, ᱢᱟᱱᱮ ᱪᱟᱞᱟᱣ ᱫᱟᱭ᱾ ᱢᱮᱱᱠᱷᱟᱱ ᱥᱠᱩᱞ ᱨᱮ ᱛᱮᱦᱮᱧ ᱢᱤᱫᱴᱟᱝ ᱵᱟᱵᱲᱮ ᱟᱹᱜᱩ ᱠᱟᱛᱮᱫ ᱛᱮᱦᱮᱧ ᱱᱚᱰᱮ ᱵᱚᱸᱜᱟᱜ ᱠᱟᱱᱟ, ᱢᱮᱱᱠᱷᱟᱱ ᱱᱚᱣᱟ ᱢᱤᱫᱴᱟᱝ ᱢᱟᱱᱮ ᱵᱮᱥ ᱵᱟᱝ ᱧᱮᱞᱚᱜ ᱠᱟᱱ ᱞᱮᱠᱟ ᱵᱩᱡᱷᱟᱹᱜ ᱠᱟᱱᱟ᱾ ᱟᱨ ᱱᱚᱣᱟ ᱫᱚ ᱥᱤᱠᱠᱷᱟ ᱯᱨᱚᱛᱤᱥᱴᱷᱟᱱ ᱠᱟᱱᱟ, ᱱᱚᱣᱟ ᱫᱚ ᱢᱟᱱᱮ ᱵᱚᱸᱜᱟ ᱫᱚ ᱵᱟᱝ ᱞᱟᱹᱠᱛᱤ ᱠᱟᱱᱟ, ᱱᱚᱰᱮ ᱫᱚ ᱚᱞᱚᱜ ᱯᱟᱲᱦᱟᱜ ᱞᱟᱹᱠᱛᱤ ᱠᱟᱱᱟ᱾ ᱟᱪᱪᱷᱟ, ᱢᱟᱱᱮ ᱟᱵᱮᱱᱟᱜ ᱢᱮᱱ ᱡᱟᱦᱟᱸ ᱛᱤᱱᱟᱹᱜ ᱱᱚᱝᱠᱟ ᱯᱨᱟᱭᱢᱟᱨᱤ ᱥᱠᱩᱞ ᱠᱚ ᱢᱮᱱᱟᱜᱼᱟ ᱥᱮ ᱡᱟᱦᱟᱸ ᱛᱤᱱᱟᱹᱜ ᱱᱚᱝᱠᱟᱱᱟᱜ ᱡᱟᱭᱜᱟ ᱟᱵᱚᱣᱟᱜ ᱡᱟᱦᱟᱸ ᱛᱤᱱᱟᱹᱜ ᱥᱩᱨ ᱥᱩᱯᱩᱨ ᱟᱹᱛᱩ ᱚᱲᱟᱜ ᱠᱚᱨᱮ ᱡᱟᱦᱟᱸ ᱠᱚ ᱥᱠᱩᱞ ᱠᱚ ᱢᱮᱱᱟᱜᱼᱟ, ᱱᱚᱣᱟ ᱠᱚᱨᱮ ᱡᱮᱢᱚᱱ ᱥᱚᱨᱚᱥᱚᱛᱤ ᱯᱩᱡᱟᱹ ᱠᱚ ᱱᱚᱝᱠᱟᱱᱟᱜ ᱯᱩᱡᱟᱹ ᱯᱟᱥᱟ ᱡᱮᱢᱚᱱ ᱵᱟᱝ ᱦᱩᱭᱩᱜ ᱢᱟ, ᱟᱨ ᱱᱚᱣᱟ ᱠᱚᱨᱮ ᱟᱵᱚ ᱯᱨᱚᱛᱤᱵᱟᱫ ᱦᱚᱸ ᱫᱚᱨᱠᱟᱨ ᱠᱟᱱᱟ, ᱡᱟᱦᱟᱸ ᱫᱚ ᱥᱟᱝᱵᱤᱫᱷᱟᱱᱤᱠ ᱚᱱᱩᱥᱟᱨ ᱨᱮ, ᱵᱟᱝ ᱥᱮ? ᱦᱳᱭ, ᱱᱚᱣᱟ ᱫᱚ ᱥᱚᱨᱚᱥᱚᱛᱤ ᱥᱩᱢᱩᱝ ᱫᱚ ᱵᱟᱝᱟ, ᱱᱚᱣᱟ ᱫᱚ ᱡᱟᱦᱟᱱ ᱯᱩᱡᱟᱹ ᱜᱮ ᱦᱩᱭ ᱦᱚᱪᱚᱱᱟ᱾ ᱮᱠᱫᱚᱢ, ᱢᱟᱱᱮ, ᱮᱠᱫᱚᱢ, ᱮᱠᱫᱚᱢ᱾ ᱡᱟᱦᱟᱱ ᱵᱚᱸᱜᱟ ᱵᱩᱨᱩ ᱜᱮ ᱦᱩᱭ ᱦᱚᱪᱚᱱᱟ, ᱡᱮ ᱱᱚᱰᱮ ᱫᱚ ᱱᱚᱣᱟ ᱜᱮ ᱟᱞᱚ ᱦᱩᱭᱩᱜ ᱢᱟ, ᱚᱱᱟ ᱫᱚ ᱦᱩᱭᱩᱜ ᱢᱟ, ᱚᱱᱠᱟ ᱫᱚ ᱵᱟᱝᱟ᱾ ᱱᱚᱰᱮ ᱫᱚ ᱚᱠᱟᱴᱟᱜ ᱦᱚᱸ ᱵᱟᱭ ᱢᱮᱱ ᱟᱠᱟᱫᱼᱟ ᱡᱮ ᱟᱢ ᱱᱚᱰᱮ ᱱᱚᱣᱟ ᱠᱚᱨᱟᱣ ᱢᱮ, ᱱᱚᱣᱟ ᱫᱚ ᱟᱞᱚᱢ ᱠᱚᱨᱟᱣᱟ, ᱱᱚᱝᱠᱟ ᱫᱚ ᱵᱟᱝᱟ᱾ ᱟᱨᱴᱤᱠᱮᱞ 28 ᱨᱮ ᱮᱠᱫᱚᱢ ᱯᱩᱥᱴᱟᱹ ᱯᱩᱥᱴᱤ ᱩᱞᱞᱮᱠᱷ ᱢᱮᱱᱟᱜᱼᱟ ᱡᱮ ᱟᱢ ᱫᱚ ᱢᱟᱱᱮ ᱱᱚᱰᱮ ᱫᱷᱚᱨᱢᱚ ᱨᱮᱱᱟᱜ ᱢᱤᱫᱴᱟᱝ ᱱᱤᱨᱫᱮᱥ ᱪᱮ ᱯᱚᱴᱷᱚᱱ ᱯᱟᱴᱷᱚᱱ ᱪᱮ ᱫᱷᱚᱨᱢᱚ ᱤᱫᱤ ᱠᱟᱛᱮ ᱟᱢ ᱵᱟᱢ ᱫᱟᱲᱮᱭᱟᱜᱼᱟ ᱢᱮᱱᱛᱮ ᱱᱚᱣᱟ ᱫᱚ ᱟᱨᱴᱤᱠᱮᱞ 28 ᱨᱮ ᱩᱞᱞᱮᱠᱷ ᱠᱚᱨᱟ ᱜᱮ ᱢᱮᱱᱟᱜᱼᱟ᱾ ᱟᱫᱚ ᱱᱚᱣᱟ ᱫᱚ ᱡᱮ ᱥᱟᱱᱛᱟᱲ ᱫᱚ ᱫᱟᱣ ᱮᱢᱟᱭ ᱢᱮ ᱟᱨ ᱵᱤᱦᱟᱨᱤ ᱪᱮ ᱵᱟᱝᱜᱟᱞᱤ ᱫᱚ ᱫᱟᱣ ᱟᱞᱚᱢ ᱮᱢᱟᱭᱟ, ᱪᱮ ᱵᱤᱦᱟᱨᱤ ᱵᱟᱝᱜᱟᱞᱤ ᱫᱚ ᱫᱟᱣ ᱮᱢᱟᱭ ᱢᱮ, ᱪᱮ ᱥᱟᱱᱛᱟᱲ ᱫᱚ ᱫᱟᱣ ᱟᱞᱚᱢ ᱮᱢᱟᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱨᱴᱤᱠᱮᱞ 28 ᱫᱚ ᱡᱟᱦᱟᱸᱛᱮ ᱵᱷᱟᱨᱚᱛ ᱫᱤᱥᱚᱢ ᱨᱮᱱ ᱢᱟᱱᱣᱟ ᱠᱚ, ᱢᱟᱱᱮ ᱱᱩᱠᱩ ᱫᱤᱥᱩᱣᱟᱹ ᱠᱚ, ᱱᱩᱠᱩ ᱠᱚ ᱱᱟᱹᱭ ᱟᱨ ᱱᱟᱯᱟᱭ ᱛᱮ ᱛᱟᱦᱮᱱ ᱢᱟᱠᱚ ᱵᱷᱟᱨᱚᱛ ᱫᱤᱥᱚᱢ ᱨᱮ, ᱱᱚᱣᱟ ᱜᱮ ᱠᱟᱱᱟ ᱱᱚᱣᱟ ᱫᱚ᱾ ᱟᱪᱪᱷᱟ, ᱟᱪᱪᱷᱟ, ᱡᱟᱭᱦᱳᱠ, ᱟᱭᱢᱟ ᱥᱟᱨᱦᱟᱣ ᱜᱚᱢᱠᱮ᱾ ᱟᱫᱚ ᱢᱩᱪᱟᱹᱫ ᱨᱮ ᱦᱟᱸᱜ ᱢᱤᱫᱴᱮᱱ ᱠᱟᱛᱷᱟ ᱜᱮᱞᱤᱧ ᱠᱩᱞᱤ ᱵᱮᱱᱟ᱾ ᱡᱮᱦᱮᱛᱩ ᱟᱵᱚ ᱥᱟᱱᱛᱟᱲ ᱥᱮ ᱟᱵᱚ ᱠᱷᱮᱨᱣᱟᱞ ᱜᱟᱛᱟᱠ ᱨᱮᱱ ᱡᱟᱦᱟᱸ ᱛᱤᱱᱟᱹᱜ ᱢᱟᱹᱱᱢᱤ ᱠᱚ, ᱟᱵᱚ ᱠᱚᱣᱟᱜ ᱩᱯᱨᱩᱢ ᱵᱟᱝᱛᱮ, ᱟᱵᱚ ᱠᱚᱣᱟᱜ ᱥᱚᱴᱷᱤᱠ ᱴᱷᱟᱢ ᱴᱷᱟᱢ, ᱟᱵᱚ ᱠᱚᱣᱟᱜ ᱯᱮᱦᱪᱟᱱ ᱵᱟᱝᱛᱮ ᱟᱵᱚ ᱫᱚ ᱦᱟᱱᱛᱮ ᱱᱟᱱᱛᱮ ᱵᱟᱵᱚᱱ ᱧᱮᱞ ᱴᱷᱤᱠᱚᱜ ᱠᱟᱱᱟ, ᱦᱟᱱᱛᱮ ᱱᱟᱛᱮ ᱛᱟᱨᱟᱞ ᱵᱟᱥᱟᱞ ᱢᱮᱱᱟᱜ ᱵᱚᱱᱟ᱾ ᱚᱠᱟᱴᱟᱜ ᱠᱟᱱᱟ ᱟᱵᱚᱣᱟᱜ, ᱚᱠᱟᱴᱟᱜ ᱵᱟᱝ ᱠᱟᱱᱟ, ᱱᱚᱣᱟ ᱦᱚᱸ ᱵᱟᱵᱚᱱ ᱴᱷᱟᱹᱣᱠᱟᱹ ᱫᱟᱲᱮᱭᱟᱜ ᱠᱟᱱᱟ᱾ ᱢᱮᱱᱠᱷᱟᱱ ᱱᱤᱛᱚᱜᱟᱜ ᱥᱚᱢᱚᱭ ᱨᱮ ᱠᱤᱪᱷᱩ ᱠᱤᱪᱷᱩ ᱟᱛᱳ ᱴᱚᱞᱟ ᱨᱮ ᱧᱮᱞᱚᱜᱼᱟ ᱡᱮ ᱵᱟᱝᱢᱟ ᱵᱟᱦᱟ ᱥᱚᱦᱨᱟᱭ ᱞᱮᱠᱟ ᱪᱷᱮᱡ ᱵᱮᱡ, ᱨᱟᱹᱥᱠᱟᱹ ᱨᱚᱢᱚᱡᱽ ᱛᱟᱞᱟᱛᱮ ᱥᱚᱨᱚᱥᱚᱛᱤ ᱯᱩᱡᱟᱹ ᱠᱚ ᱛᱟᱵ ᱮᱫᱟ᱾ ᱢᱤᱫᱴᱮᱱ ᱢᱤᱫᱴᱮᱱ ᱟᱛᱳ ᱨᱮᱦᱚᱸ ᱦᱚᱭᱛᱳ ᱵᱟᱨᱭᱟ ᱜᱟᱱ ᱯᱮᱭᱟ ᱜᱟᱱ ᱢᱮᱲ ᱠᱚ ᱟᱹᱜᱩᱭᱮᱫ ᱠᱚᱣᱟ, ᱠᱤᱝᱵᱟ ᱠᱞᱟᱵᱽ ᱚᱲᱟᱜ ᱨᱮᱦᱚᱸ ᱠᱚ ᱟᱹᱜᱩᱭᱮᱫ ᱠᱚᱣᱟ᱾ ᱱᱚᱣᱟ ᱠᱚ ᱵᱤᱥᱚᱭ ᱨᱮ ᱠᱟᱹᱴᱤᱡ ᱢᱮᱥᱮᱡᱽ ᱵᱮᱱ ᱮᱢ ᱞᱮᱠᱷᱟᱱ ᱵᱮᱥᱚᱜᱼᱟ᱾ ᱪᱮᱫ ᱞᱮᱠᱟᱱ ᱟᱵᱚᱣᱟᱜ ᱩᱭᱦᱟᱹᱨ ᱵᱷᱟᱵᱽᱱᱟ ᱱᱚᱣᱟ ᱪᱮᱛᱟᱱ ᱨᱮᱵᱮᱱ ᱫᱚᱦᱚᱭᱟ ᱟᱵᱮᱱ? ᱟᱫᱚ ᱱᱚᱣᱟ ᱡᱩᱫᱤ ᱟᱵᱚ ᱮᱴᱟᱜ ᱫᱷᱚᱨᱚᱢ ᱛᱮᱵᱚᱱ ᱪᱟᱞᱟᱜᱼᱟ, ᱢᱮᱱᱫᱚ ᱡᱩᱫᱤ ᱵᱚᱱ ᱟᱹᱫᱤᱵᱟᱹᱥᱤ ᱠᱟᱱᱟ ᱟᱨ ᱟᱹᱫᱤᱵᱟᱹᱥᱤ ᱠᱷᱚᱱᱟᱜ ᱵᱚᱱ ᱠᱷᱨᱤᱥᱴᱟᱱᱚᱜ ᱠᱟᱱᱟ, ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱠᱷᱚᱱᱟᱜ ᱵᱚᱱ ᱦᱤᱱᱫᱩ ᱠᱟᱱᱟ, ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱠᱷᱚᱱᱟᱜ ᱵᱚᱱ ᱢᱩᱥᱞᱤᱢᱚᱜ ᱠᱟᱱᱟ, ᱱᱚᱰᱮ ᱫᱚ ᱟᱵᱚ ᱮᱥᱴᱤ ᱥᱟᱨᱴᱤᱯᱷᱤᱠᱮᱴ ᱱᱚᱰᱮ ᱟᱵᱚᱣᱟᱜ ᱵᱟᱝ ᱛᱟᱦᱮᱱᱟ ᱟᱨ ᱚᱱᱟ ᱫᱚ ᱰᱤᱞᱤᱥᱴᱤᱝ ᱨᱮ ᱪᱟᱞᱟᱜᱼᱟ, ᱢᱮᱱᱫᱚ ᱟᱵᱚ ᱟᱹᱫᱤᱵᱟᱹᱥᱤ ᱨᱮᱱᱟᱜ ᱡᱟᱦᱟᱸ ᱥᱤᱫ ᱥᱟᱠᱟᱢ, ᱱᱚᱣᱟ ᱟᱵᱚ ᱵᱟᱵᱚᱱ ᱧᱟᱢᱟ᱾ ᱱᱚᱣᱟ ᱜᱮ ᱠᱟᱱᱟ ᱱᱚᱣᱟ ᱨᱮᱱᱟᱜ ᱫᱚ ᱞᱟᱥᱴ, ᱢᱟᱱᱮ ᱡᱟᱦᱟᱸ ᱫᱚ ᱢᱤᱫ ᱨᱮᱡᱟᱞᱴ ᱱᱚᱣᱟ ᱦᱩᱭᱩᱜᱼᱟ᱾ ᱟᱪᱪᱷᱟ, ᱢᱟᱱᱮ ᱟᱥᱚᱞ ᱨᱮ ᱛᱟᱦᱚᱞᱮ ᱱᱚᱣᱟ ᱠᱚᱫᱚ ᱟᱵᱚ ᱠᱚᱨᱟᱣ ᱞᱮᱠ ᱵᱟᱝ ᱠᱟᱱ ᱛᱟᱵᱚᱱᱟ, ᱱᱚᱣᱟ ᱠᱚᱫᱚ ᱟᱵᱚ ᱡᱮᱢᱚᱱ ᱥᱟᱦᱟᱜ ᱛᱟᱵᱚᱱ ᱢᱟ, ᱦᱮᱸ ᱥᱮ ᱵᱟᱝ? ᱟᱛᱳ ᱴᱚᱞᱟ ᱠᱷᱚᱱ᱾ ᱦᱳᱭ, ᱦᱳᱭ, ᱮᱠᱫᱚᱢ ᱯᱩᱨᱟᱹᱯᱩᱨᱤ ᱱᱚᱣᱟ ᱜᱮ ᱠᱟᱛᱷᱟ ᱠᱟᱱᱟ᱾ ᱢᱟᱱᱮ ᱟᱵᱚ ᱫᱚ ᱟᱹᱫᱤᱵᱟᱹᱥᱤ ᱞᱮᱠᱟ ᱛᱟᱦᱮᱱ ᱨᱮᱱᱟᱜ ᱵᱚᱱ ᱛᱟᱦᱮᱱ ᱢᱟ, ᱠᱟᱨᱚᱱ ᱟᱨ ᱡᱩᱫᱤ ᱟᱹᱫᱤᱵᱟᱹᱥᱤ ᱠᱷᱚᱱᱟᱜ ᱡᱩᱫᱤ ᱮᱴᱟᱜ ᱫᱷᱚᱨᱚᱢ ᱥᱮᱫ ᱵᱚ ᱪᱟᱞᱟᱜ ᱠᱟᱱᱟ ᱟᱵᱚ, ᱮᱱᱠᱷᱟᱱ ᱫᱚ ᱱᱚᱰᱮ ᱟᱵᱚᱣᱟᱜ ᱡᱟᱦᱟᱸ ᱢᱤᱫᱴᱟᱝ ᱠᱟᱥᱴ, ᱢᱟᱱᱮ ᱟᱵᱚᱣᱟᱜ ᱡᱟᱦᱟᱸ ᱮᱥᱴᱤ, ᱡᱟᱦᱟᱸ ᱥᱤᱰᱩᱞ ᱴᱨᱟᱭᱤᱵᱽ, ᱱᱚᱰᱮ ᱠᱷᱚᱱᱟᱜ ᱦᱚᱸ ᱟᱵᱚ ᱵᱚᱱ ᱢᱟᱱᱮ ᱰᱤᱞᱤᱥᱴᱤᱝ ᱨᱮᱵᱚᱱ ᱦᱤᱡᱩᱜᱼᱟ ᱟᱨ ᱟᱵᱚ ᱦᱤᱡᱩᱜ ᱠᱟᱱ ᱫᱤᱱ ᱨᱮ ᱱᱚᱣᱟ ᱟᱵᱚ ᱵᱟᱵᱚᱱ ᱧᱟᱢᱟ᱾ ᱟᱵᱚ ᱫᱚ ᱢᱤᱫᱴᱟᱝ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱱᱚᱝᱠᱟ ᱵᱚᱱ ᱪᱟᱞᱟᱜ ᱠᱟᱱᱟ, ᱱᱩᱠᱩ ᱫᱚ ᱟᱵᱚ ᱫᱚ ᱟᱹᱫᱤᱵᱟᱹᱥᱤ ᱞᱮᱠᱟᱛᱮ ᱵᱟᱠᱚ ᱞᱮᱠᱷᱟ ᱵᱚᱱᱟ᱾ ᱟᱪᱪᱷᱟ, ᱡᱟᱭᱦᱳᱠ, ᱟᱭᱢᱟ ᱥᱟᱨᱦᱟᱣ ᱜᱚᱢᱠᱮ᱾ ᱛᱚ ᱢᱩᱪᱟᱹᱫ ᱨᱮ ᱠᱟᱹᱴᱤᱡ ᱟᱵᱮᱱᱟᱜ ᱩᱯᱨᱩᱢ ᱞᱤᱧ ᱠᱷᱚᱡᱚᱜ ᱠᱟᱱᱟ, ᱠᱟᱨᱚᱱ ᱫᱤᱥᱚᱢ ᱦᱚᱲ ᱠᱚ ᱵᱟᱲᱟᱭ ᱫᱟᱲᱮᱭᱟᱵᱮᱱ ᱢᱟ, ᱟᱵᱮᱱᱟᱜ ᱚᱱᱠᱟᱱᱟᱜ ᱩᱯᱨᱩᱢ ᱠᱟᱹᱴᱤᱡ ᱥᱚᱫᱚᱨ ᱛᱟᱵᱮᱱ᱾ ᱦᱳᱭ, ᱟᱫᱚ ᱟᱹᱞᱤᱧ ᱫᱚ ᱱᱟᱦᱟᱜ ᱧᱩᱛᱩᱢ ᱢᱟ ᱵᱤᱠᱨᱚᱢ ᱴᱩᱰᱩ, ᱤᱱᱟᱹ ᱛᱟᱭᱱᱚᱢ ᱡᱟᱦᱟᱸ ᱟᱹᱛᱩ ᱵᱚ ᱢᱮᱛᱟᱜ ᱠᱟᱱᱟ, ᱱᱚᱣᱟ ᱫᱚ ᱨᱮᱵᱷᱤᱱᱤᱭᱩ ᱵᱷᱤᱞᱮᱡᱽ ᱫᱚ ᱢᱮᱛᱟᱜ ᱠᱟᱱᱟ ᱵᱚᱱ ᱵᱷᱟᱢᱵᱽᱨᱟᱜᱚᱲᱟ, ᱢᱮᱱᱠᱷᱟᱱ ᱟᱹᱛᱩ ᱛᱟᱞᱮ ᱫᱚ ᱥᱟᱣᱲᱤ ᱵᱤᱨ ᱪᱮ ᱠᱷᱚᱲᱵᱚᱱ ᱞᱮ ᱚᱞᱟ᱾ ᱟᱨ ᱤᱱᱟᱹ ᱛᱟᱭᱱᱚᱢ ᱯᱳᱥᱴ ᱛᱟᱞᱮ ᱠᱩᱧᱪᱤᱭᱟ, ᱛᱷᱟᱱᱟ ᱵᱟᱱᱫᱣᱟᱱ, ᱡᱮᱞᱟ ᱯᱩᱨᱩᱞᱤᱭᱟ, ᱦᱮᱸ, ᱯᱚᱥᱪᱤᱢ ᱵᱚᱝᱜᱚ᱾ ᱡᱟᱭᱦᱳᱠ, ᱟᱭᱢᱟ ᱥᱟᱨᱦᱟᱣ ᱛᱮᱦᱮᱧ ᱞᱮᱠᱟᱱ ᱫᱤᱱ ᱨᱮ ᱱᱚᱝᱠᱟᱱᱟᱜ ᱢᱮᱥᱮᱡᱽ ᱟᱨ ᱱᱚᱝᱠᱟᱱᱟᱜ ᱥᱟᱦᱚᱥ ᱫᱟᱲᱮ ᱡᱟᱦᱟᱸ ᱟᱛᱮᱫ ᱟᱵᱮᱱ ᱵᱮᱱ ᱠᱟᱹᱢᱤ ᱠᱟᱱᱟ ᱟᱨ ᱟᱵᱮᱱᱟᱜ ᱠᱟᱹᱢᱤ ᱛᱟᱞᱟᱛᱮ ᱵᱟᱹᱠᱤ ᱦᱚᱲ ᱠᱚ ᱪᱮᱸᱜᱷᱟᱜ ᱢᱟ, ᱱᱚᱣᱟ ᱞᱟᱹᱜᱤᱫ ᱟᱹᱰᱤ ᱜᱟᱱ ᱵᱮᱱ ᱠᱩᱨᱩᱢᱩᱴᱩ ᱟᱠᱟᱜᱼᱟ᱾ ᱛᱚ ᱴᱷᱤᱠ ᱜᱮᱭᱟ, ᱟᱭᱢᱟ ᱥᱟᱨᱦᱟᱣ ᱥᱟᱶᱛᱟ ᱟᱵᱷᱮᱱ ᱠᱷᱚᱱᱟᱜ᱾ ᱛᱟᱭᱚᱢ ᱫᱟᱨᱟᱢ ᱡᱩᱫᱤ ᱱᱚᱝᱠᱟᱱᱟᱜ ᱠᱳᱱᱳ ᱠᱷᱚᱵᱚᱨ ᱛᱟᱦᱮᱱᱟ, ᱱᱤᱭᱩᱡᱽ ᱛᱟᱦᱮᱱᱟ, ᱟᱵᱮᱱᱟᱜ ᱪᱮᱛᱟᱱ ᱨᱮ ᱡᱟᱦᱟᱱᱟᱜ ᱜᱮ ᱚᱱᱠᱟᱱᱟᱜ, ᱟᱹᱞᱤᱧ ᱵᱮᱱ ᱵᱟᱲᱟᱭ ᱦᱚᱪᱚ ᱞᱤᱧᱟ᱾ ᱟᱨ ᱟᱭᱢᱟ ᱥᱟᱨᱦᱟᱣ ᱱᱚᱣᱟ ᱥᱟᱶᱛᱟ ᱟᱵᱷᱮᱱ ᱠᱷᱚᱱᱟᱜ᱾ ᱢᱟ ᱡᱚᱦᱟᱨ᱾ ᱟᱹᱰᱤ ᱩᱛᱟᱹᱨ ᱟᱹᱰᱤ ᱥᱟᱨᱦᱟᱣ᱾ ᱛᱮᱦᱮᱧ ᱡᱚᱛᱚ ᱠᱷᱚᱱᱟᱜ ᱢᱟᱲᱟᱝ ᱛᱮᱵᱚᱱ ᱥᱟᱨᱦᱟᱣᱮᱭᱟ ᱟᱵᱚᱨᱮᱱ ᱡᱟᱦᱟᱸᱭ ᱵᱷᱤᱢᱨᱟᱣ ᱟᱢᱵᱮᱫᱠᱚᱨ, ᱱᱩᱭ ᱟᱛᱮᱫ ᱜᱮ ᱛᱮᱦᱮᱧ ᱟᱵᱚ ᱱᱚᱣᱟ ᱵᱷᱟᱨᱚᱛ ᱫᱤᱥᱚᱢ ᱨᱮᱱᱟᱜ ᱟᱹᱱ ᱟᱹᱨᱤ ᱠᱚ ᱚᱞ ᱛᱚᱞ ᱟᱠᱟᱱᱟ᱾ ᱚᱱᱟᱛᱮ ᱵᱷᱤᱢᱨᱟᱣ ᱟᱢᱵᱮᱫᱠᱚᱨ ᱞᱟᱹᱜᱤᱫ ᱛᱮᱫᱚ ᱟᱹᱰᱤ ᱩᱥᱛᱟᱹᱭ ᱞᱟᱥᱟᱲᱦᱮᱫ ᱡᱚᱦᱟᱨ᱾ ᱟᱨ ᱢᱟ ᱥᱟᱱᱟᱢ ᱠᱚ ᱡᱚᱦᱟᱨ᱾